ᱯᱚᱪᱷᱤᱢ ᱵᱚᱝᱜᱚ ᱨᱮᱫᱚ ᱛᱤᱱᱟᱹᱜ ᱜᱟᱱ ᱟᱛᱳ ᱢᱮᱱᱟᱜᱼᱟ ᱥᱮ ᱛᱤᱱᱟᱹᱜ ᱜᱟᱱ ᱡᱮᱞᱟ ᱢᱮᱱᱟᱜᱼᱟ, ᱚᱱᱟ ᱠᱷᱚᱱ ᱵᱟᱹᱲᱛᱤ ᱛᱮ ᱦᱚᱭᱛᱳ ᱥᱚᱝᱜᱚᱴᱷᱚᱱ ᱜᱮ ᱵᱮᱱᱟᱣ ᱟᱠᱟᱱᱟ᱾ ᱚᱱᱟ ᱛᱟᱭᱚᱢ ᱱᱚᱰᱮ ᱛᱤᱦᱤᱧ ᱚᱠᱟ ᱵᱚᱱ ᱢᱮᱱ ᱠᱮᱫ ᱡᱟᱦᱮᱨ ᱛᱷᱟᱱ, ᱢᱟᱹᱡᱷᱤ ᱛᱷᱟᱱ, ᱢᱟᱹᱡᱷᱤ ᱛᱷᱟᱱ ᱢᱟ ᱟᱛᱳ ᱨᱮ ᱢᱮᱱᱟᱜ ᱛᱟᱵᱚᱱ ᱜᱮ ᱢᱤᱫ ᱵᱟᱨ ᱵᱟᱫ ᱠᱟᱛᱮ᱾ ᱟᱨ ᱡᱟᱦᱮᱨ ᱛᱷᱟᱱ ᱵᱚᱱ ᱢᱮᱱ ᱞᱮᱠᱷᱟᱡ ᱫᱚ ᱱᱟᱛᱮ ᱟᱞᱮ ᱩᱛᱛᱚᱨ ᱫᱤᱱᱟᱡᱽᱯᱩᱨ ᱡᱮᱞᱟ ᱨᱮᱭᱟᱜ ᱜᱤᱧ ᱢᱮᱱᱟ ᱡᱮ ᱱᱤᱨᱫᱤᱥᱴᱚ ᱱᱚᱝᱠᱟ ᱡᱟᱦᱟᱸ ᱡᱟᱦᱮᱨ ᱛᱷᱟᱱ ᱫᱚ ᱡᱟᱹᱥᱛᱤ ᱠᱟᱛᱮ ᱜᱮ ᱵᱟᱹᱱᱩᱜᱼᱟ᱾ ᱡᱩᱫᱤ ᱵᱚᱱ ᱧᱮᱞ ᱠᱷᱟᱱ 100ᱴᱤ ᱨᱮ 95% ᱜᱮ ᱵᱟᱹᱱᱩᱜᱼᱟ ᱡᱟᱦᱮᱨ ᱛᱷᱟᱱ᱾ ᱛᱤᱦᱤᱧ ᱫᱚᱨᱠᱟᱨ ᱫᱚ ᱟᱵᱚᱱᱟ, ᱛᱤᱦᱤᱧ ᱡᱟᱦᱮᱨ ᱛᱷᱟᱱ ᱡᱟᱦᱟᱸ ᱨᱮᱵᱚᱱ ᱵᱮᱱᱟᱣ ᱮᱫᱟ, ᱯᱷᱟᱸᱠᱟ ᱡᱟᱭᱜᱟ ᱵᱚᱱ ᱧᱟᱢ ᱠᱮᱫᱟ, ᱚᱸᱰᱮ ᱛᱤᱦᱤᱧ ᱡᱟᱦᱟᱸ ᱡᱟᱦᱮᱨᱟᱜ ᱠᱟᱹᱢᱤ ᱦᱚᱨᱟ ᱢᱮᱱᱟᱜᱼᱟ, ᱚᱱᱟ ᱵᱚᱱ ᱠᱟᱹᱢᱤ ᱦᱚᱨᱟ ᱵᱚᱱ ᱯᱟᱨᱚᱢ ᱠᱮᱫᱟ ᱱᱚᱝᱠᱟ ᱞᱮᱠᱟ᱾ ᱥᱮ ᱟᱵᱚ ᱠᱚᱨᱮᱱ ᱜᱮ ᱡᱟᱦᱟᱸ ᱟᱨᱦᱚᱸ ᱢᱮᱱᱟᱜ ᱠᱚ ᱛᱟᱵᱚᱱ ST category ᱨᱮ ᱩᱨᱟᱹᱣ ᱢᱩᱸᱰᱟᱹ ᱠᱚ ᱛᱟᱵᱚᱱ, ᱩᱨᱟᱹᱣ ᱢᱩᱸᱰᱟᱹ, ᱱᱩᱠᱩ ᱟᱵᱚ ᱠᱚ ᱢᱩᱫᱽᱨᱮ ᱠᱤᱪᱷᱩ ᱦᱚᱲ ᱚᱱᱟ ᱴᱨᱟᱭᱵᱟᱞ ᱯᱟᱨᱠ ᱨᱮᱭᱟᱜ ᱡᱟᱭᱜᱟ ᱠᱚ ᱫᱚᱠᱷᱚᱞ ᱠᱟᱜ ᱛᱟᱵᱚᱱᱟ ᱟᱨ ᱠᱚ ᱠᱩᱢᱵᱟᱹ ᱠᱟᱛᱮ ᱠᱚ ᱛᱟᱦᱮᱸ ᱠᱟᱱᱟ᱾ ᱱᱤᱛᱚᱜ ᱫᱷᱤᱨᱮ ᱫᱷᱤᱨᱮ ᱛᱮ ᱴᱤᱱ ᱠᱚᱛᱮ ᱠᱚ ᱚᱲᱟᱜ ᱮᱫᱟ᱾ ᱛᱚ ᱛᱤᱦᱤᱧ ᱯᱨᱚᱥᱟᱥᱚᱱ ᱴᱷᱮᱱ ᱡᱚᱠᱷᱚᱱ ᱜᱮ ᱱᱤᱭᱟᱹ ᱵᱤᱥᱚᱭ ᱛᱮ ᱚᱞ ᱛᱚᱞ ᱠᱟᱛᱮ ᱮᱢᱚᱜ ᱦᱩᱭᱩᱜ ᱠᱟᱱᱟ ᱥᱮ ᱟᱞᱳᱪᱚᱱᱟ ᱨᱮ ᱫᱩᱲᱩᱵ ᱦᱩᱭᱩᱜ ᱠᱟᱱᱟ, ᱯᱨᱚᱥᱟᱥᱚᱱ ᱢᱤᱫᱴᱮᱡ ᱠᱟᱛᱷᱟ ᱜᱮᱠᱚ ᱢᱮᱱ ᱦᱚᱪᱚᱭᱮᱫᱟ, ᱱᱚᱣᱟ ᱡᱩᱫᱤ ᱮᱴᱟᱜ ᱡᱟᱹᱛ ᱥᱟᱶᱛᱮ ᱡᱩᱫᱤ ᱟᱯᱮ ᱥᱚᱢᱚᱥᱥᱟ ᱛᱟᱦᱮᱸ ᱞᱮᱱ ᱠᱷᱟᱡ ᱫᱚ ᱟᱞᱮ ᱦᱚᱭᱛᱳ ᱟᱹᱰᱤ ᱩᱥᱟᱹᱨᱟ ᱞᱮ ᱥᱚᱢᱟᱫᱷᱟᱱ ᱰᱟᱦᱟᱨ ᱞᱮ ᱩᱰᱩᱠ ᱫᱟᱲᱮ ᱠᱮᱭᱟ, ᱢᱮᱱᱠᱷᱟᱱ ᱟᱯᱮ ᱫᱚ ST ᱵᱷᱟᱨᱥᱮᱥ ST, ᱢᱟᱱᱮ ᱥᱟᱶᱛᱟᱞ ᱵᱷᱟᱨᱥᱮᱥ ᱥᱟᱶᱛᱟᱞ ᱥᱮ ST ᱵᱷᱟᱨᱥᱮᱥ ST, ᱟᱯᱮ ᱟᱯᱮ ᱢᱚᱫᱽᱫᱷᱮ ᱨᱮᱜᱮ ᱥᱚᱢᱚᱥᱥᱟ ᱠᱟᱱᱟ, ᱱᱤᱭᱟᱹ ᱫᱚ ᱟᱯᱮ ᱱᱤᱡᱮᱨ ᱢᱚᱫᱽᱫᱷᱮ ᱨᱮ ᱫᱩᱲᱩᱵ ᱠᱟᱛᱮ ᱢᱤᱴᱟᱹᱣ ᱦᱩᱭᱩᱜᱼᱟ᱾ ᱢᱮᱱᱠᱷᱟᱱ ᱩᱱᱠᱩ ᱠᱚᱫᱚ ᱚᱱᱟ ᱨᱮᱫᱚ ᱫᱩᱲᱩᱵ ᱨᱮᱭᱟᱜ ᱠᱩᱨᱩᱢᱩᱴᱩ ᱠᱟᱛᱮ ᱨᱮᱦᱚᱸ ᱵᱟᱠᱚ ᱫᱩᱲᱩᱵ ᱟᱠᱟᱱᱟ᱾ ᱟᱨ NRC ᱠᱷᱮᱛᱨᱮ, ᱚᱠᱟ ᱫᱚ ᱟᱥᱟᱢ ᱠᱷᱮᱛᱨᱮ ᱨᱮ ᱛᱟᱦᱮᱸ ᱠᱟᱱᱟ 1971 ᱨᱮᱭᱟᱜ 23 ᱠᱤ 24 March cut off date, last date ᱛᱟᱦᱮᱸ ᱠᱟᱱᱟ, ᱚᱸᱰᱮ ᱠᱷᱚᱡ ᱠᱟᱜᱚᱡᱽ ᱩᱫᱩᱜ ᱦᱩᱭᱩᱜᱼᱟ᱾ ᱠᱤᱱᱛᱩ ᱯᱚᱪᱷᱤᱢ ᱵᱚᱝᱜᱚ ᱠᱷᱮᱛᱨᱮ ᱵᱚᱱ ᱧᱮᱞ ᱮᱫᱟ ᱠᱤ ᱛᱷᱚᱲᱟ ᱜᱟᱱ ᱚᱱᱟ ᱡᱩᱫᱟᱹ ᱧᱚᱜ ᱜᱮᱭᱟ᱾ ᱚᱸᱰᱮ ᱫᱚ 1948 ᱞᱟᱦᱟᱨᱮ ᱠᱟᱜᱚᱡᱽ ᱠᱚ ᱠᱷᱚᱡᱚᱜ ᱠᱟᱱᱟ᱾ ᱟᱵᱚ ᱢᱟ, ᱟᱵᱚ ᱟᱹᱫᱤᱵᱟᱹᱥᱤ ᱥᱟᱶᱛᱟ ᱥᱚᱢᱟᱡᱽ ᱢᱟ ᱱᱤᱡᱮᱨᱟᱜ ration card, voter card, Aadhaar card, PAN card ᱵᱮᱱᱟᱣ ᱛᱮᱜᱮ ᱵᱚᱱ ᱞᱟᱸᱜᱟᱣ ᱟᱠᱟᱱ, ᱮᱱᱛᱮ ᱚᱱᱟ ᱥᱮᱫᱟᱭ ᱠᱟᱜᱚᱡᱽ ᱵᱚᱱ ᱥᱮᱸᱫᱽᱨᱟ ᱧᱟᱢ᱾ ᱟᱵᱚ ᱢᱟ ᱛᱤᱦᱤᱧ ᱱᱚᱰᱮ ᱢᱮᱱᱟᱜ ᱵᱚᱱ, ᱛᱤᱦᱤᱧ ᱦᱚᱭᱛᱳ ᱰᱟᱹᱱ ᱰᱟᱹᱯᱟᱹᱱ ᱠᱷᱟᱹᱛᱤᱨ ᱛᱮ ᱱᱚᱣᱟ ᱟᱹᱛᱩ ᱵᱟᱹᱜᱤ ᱠᱟᱛᱮ ᱦᱟᱱᱟ ᱟᱹᱛᱩ ᱵᱚᱱ ᱪᱟᱞᱟᱜ ᱠᱟᱱᱟ, ᱥᱮ ᱱᱚᱣᱟ ᱮᱞᱟᱠᱟ ᱵᱟᱹᱜᱤ ᱠᱟᱛᱮ ᱦᱟᱱᱟ ᱮᱞᱟᱠᱟ ᱵᱚᱱ ᱪᱟᱞᱟᱜ ᱠᱟᱱᱟ᱾ ᱛᱟᱦᱞᱮ ᱟᱵᱚ ᱢᱟᱨᱮ ᱠᱟᱜᱚᱡᱽ ᱯᱚᱛᱨᱚ ᱫᱚ ᱚᱠᱟ ᱠᱷᱚᱱ ᱵᱚᱱ ᱧᱟᱢᱟ? Welcome back to Santhali Thought. CAA ᱚᱠᱟᱴᱟᱜ ᱵᱟᱨ ᱯᱮ ᱫᱤᱱ ᱞᱟᱦᱟᱨᱮ ᱞᱟᱹᱜᱩ ᱟᱠᱟᱱᱟ, ᱚᱱᱟ ᱥᱟᱶ ᱥᱟᱶᱛᱮ ᱱᱤᱭᱟᱹ ᱛᱟᱭᱚᱢ ᱚᱠᱟᱴᱟᱜ ᱦᱩᱭᱩᱜ ᱢᱮᱱᱛᱮ ᱵᱟᱰᱟᱭ ᱟᱠᱟᱱᱟ NRC, ᱱᱚᱣᱟ ᱨᱮ ᱟᱵᱚ ᱠᱚᱣᱟᱜ ᱪᱮᱫ ᱠᱟᱹᱢᱤ ᱦᱚᱨᱟ ᱥᱮ ᱟᱵᱚ ᱠᱚᱣᱟᱜ ᱪᱮᱫ ᱢᱮᱱ ᱡᱚᱝ ᱢᱮᱱᱟᱜᱼᱟ? ᱪᱮᱫᱟᱜ ᱥᱮ ᱫᱤᱥᱚᱢ ᱦᱚᱲ ᱟᱵᱚ ᱪᱮᱛᱟᱱ ᱟᱹᱰᱤ ᱵᱷᱚᱨᱥᱟ ᱠᱟᱛᱮ ᱥᱮ ᱟᱹᱰᱤ ᱟᱥ ᱠᱟᱛᱮ ᱢᱮᱱᱟᱜ ᱠᱚᱣᱟ, ᱡᱟᱛᱮ ᱟᱵᱚ ᱩᱱᱠᱩ ᱢᱚᱡᱽ ᱟᱹᱭᱩᱨ ᱛᱮᱵᱚᱱ ᱟᱹᱭᱩᱨ ᱫᱟᱲᱮᱭᱟᱠᱚ ᱟᱨ ᱢᱚᱡᱽ ᱰᱟᱦᱟᱨ ᱡᱟᱛᱮ ᱵᱚᱱ ᱩᱫᱩᱜ ᱫᱟᱲᱮᱭᱟᱠᱚ᱾ ᱱᱚᱣᱟ ᱵᱚᱱ ᱱᱟᱥᱮ ᱵᱚᱱ ᱧᱮᱞ ᱡᱩᱛᱟ ᱟᱨ ᱚᱱᱟ ᱥᱟᱶ ᱥᱟᱶᱛᱮ ᱵᱚᱱ ᱠᱟᱹᱢᱤ ᱵᱚᱱ ᱞᱟᱦᱟᱭᱟ᱾ ᱚᱱᱟ ᱛᱟᱭᱚᱢ ᱱᱚᱰᱮ ᱛᱤᱦᱤᱧ ᱚᱠᱟ ᱵᱚᱱ ᱢᱮᱱ ᱠᱮᱫ ᱡᱟᱦᱮᱨ ᱛᱷᱟᱱ, ᱢᱟᱹᱡᱷᱤ ᱛᱷᱟᱱ, ᱢᱟᱹᱡᱷᱤ ᱛᱷᱟᱱ ᱢᱟ ᱟᱛᱳ ᱨᱮ ᱢᱮᱱᱟᱜ ᱛᱟᱵᱚᱱ ᱜᱮ ᱢᱤᱫ ᱵᱟᱨ ᱵᱟᱫ ᱠᱟᱛᱮ᱾ ᱟᱨ ᱡᱟᱦᱮᱨ ᱛᱷᱟᱱ ᱵᱚᱱ ᱢᱮᱱ ᱞᱮᱠᱷᱟᱡ ᱫᱚ ᱱᱟᱛᱮ ᱟᱞᱮ ᱩᱛᱛᱚᱨ ᱫᱤᱱᱟᱡᱽᱯᱩᱨ ᱡᱮᱞᱟ ᱨᱮᱭᱟᱜ ᱜᱤᱧ ᱢᱮᱱᱟ ᱡᱮ ᱱᱤᱨᱫᱤᱥᱴᱚ ᱱᱚᱝᱠᱟ ᱡᱟᱦᱟᱸ ᱡᱟᱦᱮᱨ ᱛᱷᱟᱱ ᱫᱚ ᱡᱟᱹᱥᱛᱤ ᱠᱟᱛᱮ ᱜᱮ ᱵᱟᱹᱱᱩᱜᱼᱟ᱾ ᱡᱩᱫᱤ ᱵᱚᱱ ᱧᱮᱞ ᱠᱷᱟᱱ 100 ᱴᱤ ᱨᱮ 95% ᱜᱮ ᱵᱟᱹᱱᱩᱜᱼᱟ ᱡᱟᱦᱮᱨ ᱛᱷᱟᱱ᱾ ᱛᱤᱦᱤᱧ ᱫᱚᱨᱠᱟᱨ ᱫᱚ ᱟᱵᱚᱱᱟ, ᱛᱤᱦᱤᱧ ᱡᱟᱦᱮᱨ ᱛᱷᱟᱱ ᱡᱟᱦᱟᱸ ᱨᱮᱵᱚᱱ ᱵᱮᱱᱟᱣ ᱠᱮᱫᱟ, ᱯᱷᱟᱸᱠᱟ ᱡᱟᱭᱜᱟ ᱵᱚᱱ ᱧᱟᱢ ᱠᱮᱫᱟ, ᱚᱸᱰᱮ ᱛᱤᱦᱤᱧ ᱡᱟᱦᱟᱸ ᱡᱟᱦᱮᱨᱟᱜ ᱠᱟᱹᱢᱤ ᱦᱚᱨᱟ ᱢᱮᱱᱟᱜᱼᱟ, ᱚᱱᱟ ᱵᱚᱱ ᱠᱟᱹᱢᱤ ᱦᱚᱨᱟ ᱵᱚᱱ ᱯᱟᱨᱚᱢ ᱠᱮᱫᱟ ᱱᱚᱝᱠᱟ ᱞᱮᱠᱟ᱾ ᱟᱨ ᱡᱟᱦᱮᱨ ᱡᱮ ᱱᱚᱝᱠᱟ ᱢᱤᱫᱴᱮᱡ ᱨᱮᱠᱚᱨᱰ ᱠᱚᱨᱟ ᱥᱮ ᱨᱮᱠᱚᱨᱰ ᱦᱩᱭ ᱟᱠᱟᱱᱟ ᱥᱮ ᱨᱮᱠᱚᱨᱰ ᱠᱟᱛᱮ ᱥᱚᱨᱠᱟᱨᱮ ᱮᱢ ᱟᱠᱟᱱᱟ, ᱱᱚᱝᱠᱟ ᱫᱚ ᱵᱟᱹᱱᱩᱜᱼᱟ᱾ ᱟᱨ ᱛᱤᱦᱤᱧ ᱵᱟᱝᱞᱟᱨ ᱵᱷᱩᱢᱤ ᱵᱚᱱ ᱵᱚᱞᱚ ᱞᱮᱱᱠᱷᱟᱱ, ᱯᱚᱪᱷᱤᱢ ᱵᱚᱝᱜᱚ ᱨᱮ ᱵᱟᱝᱞᱟ ᱵᱷᱩᱢᱤ, ᱚᱠᱟ ᱨᱮᱫᱚ ᱡᱩᱢᱤ ᱨᱮᱭᱟᱜ ᱟᱭᱢᱟ ᱰᱷᱮᱨ ᱨᱮᱠᱚᱨᱰ, ᱟᱭᱢᱟ ᱰᱷᱮᱨ ᱥᱟᱵᱡᱮᱠᱴ ᱢᱮᱱᱟᱜᱼᱟ, ᱡᱮᱢᱚᱱ ᱢᱚᱥᱡᱤᱫ, ᱢᱚᱱᱫᱤᱨ, ᱜᱤᱨᱡᱟ, ᱟᱨᱦᱚᱸ ᱫᱮᱵᱟᱞᱚᱭ, ᱟᱨᱦᱚᱸ ᱚᱱᱠᱟ ᱟᱭᱢᱟ ᱡᱟᱭᱜᱟ ᱢᱮᱱᱟᱜᱼᱟ᱾ ᱢᱮᱱᱠᱷᱟᱱ ᱚᱱᱟ ᱡᱟᱭᱜᱟ ᱨᱮ ᱟᱵᱚᱣᱟᱜ ᱡᱟᱦᱮᱨ ᱛᱷᱟᱱ ᱢᱮᱱᱛᱮ ᱢᱤᱫᱴᱮᱡ ᱩᱞᱞᱮᱠᱷ ᱡᱟᱭᱜᱟ ᱵᱟᱹᱱᱩᱜᱼᱟ᱾ ᱚᱱᱟ ᱩᱞᱞᱮᱠᱷ ᱞᱮᱱᱠᱷᱟᱱ ᱚᱱᱟ ᱵᱟᱝᱞᱟ ᱵᱷᱩᱢᱤ ᱨᱮ ᱥᱮ ᱯᱚᱪᱷᱤᱢ ᱵᱚᱝᱜᱚ ᱥᱚᱨᱠᱟᱨᱟᱜ ᱞᱮᱱᱰ ᱮᱠᱴ ᱨᱮ, ᱛᱟᱦᱚᱞᱮ ᱠᱷᱟᱡ ᱜᱮ ᱦᱚᱭᱛᱳ ᱡᱩᱢᱤ ᱨᱮᱠᱚᱨᱰ ᱨᱮ ᱥᱩᱵᱤᱫᱷᱟᱜᱼᱟ᱾ ᱛᱟᱦᱚᱞᱮ ᱡᱟᱦᱟᱸᱭ ᱜᱮ ᱡᱩᱢᱤ ᱫᱟᱱᱮᱫ ᱠᱟᱱ ᱥᱮ ᱡᱟᱦᱟᱸ ᱥᱚᱨᱠᱟᱨ ᱛᱤᱦᱤᱧ ᱚᱱᱟ ᱡᱟᱦᱮᱨ ᱛᱷᱟᱱ ᱢᱮᱱᱛᱮ ᱡᱟᱭᱜᱟᱭ ᱮᱢᱚᱜ ᱠᱟᱱ, ᱛᱟᱦᱚᱞᱮ ᱠᱷᱟᱡ ᱚᱸᱰᱮ ᱫᱚ ᱚᱱᱟ ᱫᱚ ᱡᱟᱦᱮᱨ ᱛᱷᱟᱱ ᱢᱮᱱᱛᱮ ᱜᱮ ᱨᱟᱠᱟᱵᱚᱜᱼᱟ ᱥᱮ ᱢᱟᱹᱡᱷᱤ ᱛᱷᱟᱱ ᱢᱮᱱᱛᱮ ᱜᱮ ᱨᱟᱠᱟᱵᱚᱜᱼᱟ᱾ ᱟᱨ ᱵᱟᱠᱷᱟᱡ ᱪᱤᱠᱟᱹᱜ ᱠᱟᱱᱟ, ᱥᱚᱨᱠᱟᱨ ᱠᱚ ᱮᱢᱚᱜ ᱠᱟᱱᱟ ᱡᱟᱭᱜᱟ ᱡᱮ ᱱᱚᱣᱟ ᱫᱚ ᱡᱟᱦᱮᱨ ᱛᱷᱟᱱ ᱞᱟᱹᱜᱤᱫ ᱠᱟᱱᱟ ᱥᱮ ᱱᱚᱣᱟ ᱫᱚ ᱢᱟᱹᱡᱷᱤ ᱛᱷᱟᱱ ᱞᱟᱹᱜᱤᱫ ᱠᱟᱱᱟ, ᱢᱮᱱᱠᱷᱟᱱ ᱚᱱᱟ ᱡᱟᱭᱜᱟ ᱫᱚ ᱫᱮᱵᱚᱥᱛᱷᱟᱱ, ᱫᱮᱵᱟᱞᱚᱭ, ᱱᱚᱝᱠᱟ ᱢᱤᱫᱴᱮᱡ ᱡᱟᱭᱜᱟ ᱢᱮᱱᱛᱮ ᱨᱟᱠᱟᱵᱚᱜ ᱠᱟᱱᱟ᱾ ᱛᱚ ᱚᱱᱟ ᱚᱴᱳᱢᱮᱴᱤᱠᱞᱤ ᱟᱵᱚ ᱥᱤᱥᱴᱮᱢ ᱠᱷᱚᱱ ᱵᱟᱨᱦᱮ ᱩᱰᱩᱠ ᱠᱟᱛᱮ ᱟᱵᱚ ᱫᱚᱵᱚᱱ ᱵᱚᱞᱚᱜ ᱠᱟᱱᱟ ᱡᱮ ᱚᱱᱟ ᱦᱤᱱᱫᱩ ᱫᱷᱚᱨᱚᱢ ᱥᱮᱫ ᱛᱮ ᱥᱮ ᱮᱴᱟᱜ ᱥᱮᱫ ᱛᱮ ᱟᱨᱦᱚᱸ᱾ ᱟᱨ ᱱᱚᱰᱮ ᱜᱮ ᱢᱤᱫᱴᱮᱡ ᱩᱛᱛᱚᱨ ᱫᱤᱱᱟᱡᱽᱯᱩᱨ ᱡᱮᱞᱟ ᱨᱮ ᱯᱟᱹᱦᱤᱞ ᱦᱚᱭᱛᱳ ᱴᱨᱟᱭᱵᱮᱞ ᱯᱟᱨᱠ, ᱩᱛᱛᱚᱨ ᱫᱤᱱᱟᱡᱽᱯᱩᱨ ᱡᱮᱞᱟ ᱨᱮ ᱴᱨᱟᱭᱵᱮᱞ ᱯᱟᱨᱠ ᱢᱤᱫᱴᱮᱡ ᱵᱮᱱᱟᱣ ᱨᱮᱭᱟᱜ ᱠᱩᱨᱩᱢᱩᱴᱩ ᱦᱩᱭ ᱞᱮᱱᱟ 2023 ᱨᱮ᱾ ᱛᱚ 20 ᱯᱷᱮᱵᱽᱨᱩᱣᱟᱨᱤ 2023 ᱩᱫᱵᱳᱫᱚᱱ ᱨᱮᱭᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱢᱤᱫ ᱫᱤᱱ ᱞᱟᱦᱟ ᱨᱮᱜᱮ 19 ᱯᱷᱮᱵᱽᱨᱩᱣᱟᱨᱤ 2023 ᱟᱵᱚ ᱠᱚᱨᱮᱱ ᱜᱮ ᱥᱟᱶᱛᱟ ᱥᱚᱢᱟᱡᱽ ᱨᱮᱱ ᱥᱮ ᱟᱵᱚ ᱠᱚᱨᱮᱱ ᱜᱮ ᱡᱟᱦᱟᱸ ᱟᱨᱦᱚᱸ ᱢᱮᱱᱟᱜ ᱠᱚ ᱛᱟᱵᱚᱱ ST category ᱨᱮ ᱩᱨᱟᱹᱣ ᱢᱩᱸᱰᱟᱹ ᱠᱚ ᱛᱟᱵᱚᱱ, ᱩᱨᱟᱹᱣ ᱢᱩᱸᱰᱟᱹ, ᱱᱩᱠᱩ ᱟᱵᱚ ᱠᱚ ᱢᱩᱫᱽᱨᱮ ᱠᱤᱪᱷᱩ ᱦᱚᱲ ᱚᱱᱟ ᱴᱨᱟᱭᱵᱮᱞ ᱯᱟᱨᱠ ᱨᱮᱭᱟᱜ ᱡᱟᱭᱜᱟ ᱠᱚ ᱫᱚᱠᱷᱚᱞ ᱠᱟᱜ ᱛᱟᱵᱚᱱᱟ ᱟᱨ ᱠᱚ ᱠᱩᱢᱵᱟᱹ ᱠᱟᱛᱮ ᱠᱚ ᱛᱟᱦᱮᱸ ᱠᱟᱱᱟ᱾ ᱱᱤᱛᱚᱜ ᱫᱷᱤᱨᱮ ᱫᱷᱤᱨᱮ ᱛᱮ ᱴᱤᱱ ᱠᱚᱛᱮ ᱠᱚ ᱚᱲᱟᱜ ᱮᱫᱟ᱾ ᱛᱚ ᱛᱤᱦᱤᱧ ᱯᱨᱚᱥᱟᱥᱚᱱ ᱴᱷᱮᱱ ᱡᱚᱠᱷᱚᱱ ᱜᱮ ᱱᱤᱭᱟᱹ ᱵᱤᱥᱚᱭ ᱛᱮ ᱚᱞ ᱛᱚᱞ ᱠᱟᱛᱮ ᱮᱢᱚᱜ ᱦᱩᱭᱩᱜ ᱠᱟᱱᱟ ᱥᱮ ᱟᱞᱳᱪᱚᱱᱟ ᱨᱮ ᱫᱩᱲᱩᱵ ᱦᱩᱭᱩᱜ ᱠᱟᱱᱟ, ᱯᱨᱚᱥᱟᱥᱚᱱ ᱢᱤᱫᱴᱮᱡ ᱠᱟᱛᱷᱟ ᱜᱮᱠᱚ ᱢᱮᱱ ᱦᱚᱪᱚᱭᱮᱫᱟ, ᱱᱚᱣᱟ ᱡᱩᱫᱤ ᱮᱴᱟᱜ ᱡᱟᱹᱛ ᱥᱟᱶᱛᱮ ᱡᱩᱫᱤ ᱟᱯᱮ ᱥᱚᱢᱚᱥᱥᱟ ᱛᱟᱦᱮᱸ ᱞᱮᱱ ᱠᱷᱟᱡ ᱫᱚ ᱟᱞᱮ ᱦᱚᱭᱛᱳ ᱟᱹᱰᱤ ᱩᱥᱟᱹᱨᱟ ᱞᱮ ᱥᱚᱢᱟᱫᱷᱟᱱ ᱰᱟᱦᱟᱨ ᱞᱮ ᱩᱰᱩᱠ ᱫᱟᱲᱮ ᱠᱮᱭᱟ, ᱢᱮᱱᱠᱷᱟᱱ ᱟᱯᱮ ᱫᱚ ST ᱵᱷᱟᱨᱥᱮᱥ ST, ᱢᱟᱱᱮ ᱥᱟᱶᱛᱟᱞ ᱵᱷᱟᱨᱥᱮᱥ ᱥᱟᱶᱛᱟᱞ ᱥᱮ ST ᱵᱷᱟᱨᱥᱮᱥ ST, ᱟᱯᱮ ᱟᱯᱮ ᱢᱚᱫᱽᱫᱷᱮ ᱨᱮᱜᱮ ᱥᱚᱢᱚᱥᱥᱟ ᱠᱟᱱᱟ, ᱱᱤᱭᱟᱹ ᱫᱚ ᱟᱯᱮ ᱱᱤᱡᱮᱨ ᱢᱚᱫᱽᱫᱷᱮ ᱨᱮ ᱫᱩᱲᱩᱵ ᱠᱟᱛᱮ ᱢᱤᱴᱟᱹᱣ ᱦᱩᱭᱩᱜᱼᱟ᱾ ᱢᱮᱱᱠᱷᱟᱱ ᱩᱱᱠᱩ ᱠᱚᱫᱚ ᱚᱱᱟ ᱨᱮᱫᱚ ᱫᱩᱲᱩᱵ ᱨᱮᱭᱟᱜ ᱠᱩᱨᱩᱢᱩᱴᱩ ᱠᱟᱛᱮ ᱨᱮᱦᱚᱸ ᱵᱟᱠᱚ ᱫᱩᱲᱩᱵ ᱟᱠᱟᱱᱟ᱾ ᱟᱨ ᱮᱴᱟᱜ ᱢᱟᱫᱽᱫᱷᱚᱢ ᱛᱮᱦᱚᱸ ᱡᱚᱠᱷᱚᱱ ᱩᱱᱠᱩ ᱡᱟᱦᱟᱸ ᱮᱴᱟᱜ ᱮᱴᱟᱜ ᱥᱚᱝᱜᱚᱴᱷᱚᱱ ᱠᱚ ᱡᱟᱦᱟᱸ ᱵᱚᱱ ᱢᱮᱱ ᱠᱮᱫ ᱞᱮᱠᱟ, ᱯᱚᱪᱷᱤᱢ ᱵᱚᱝᱜᱚ ᱨᱮᱫᱚ ᱛᱤᱱᱟᱹᱜ ᱜᱟᱱ ᱟᱛᱳ ᱢᱮᱱᱟᱜᱼᱟ ᱥᱮ ᱛᱤᱱᱟᱹᱜ ᱜᱟᱱ ᱡᱮᱞᱟ ᱢᱮᱱᱟᱜᱼᱟ, ᱚᱱᱟ ᱠᱷᱚᱱ ᱵᱟᱹᱲᱛᱤ ᱛᱮ ᱦᱚᱭᱛᱳ ᱥᱚᱝᱜᱚᱴᱷᱚᱱ ᱜᱮ ᱵᱮᱱᱟᱣ ᱟᱠᱟᱱᱟ᱾ ᱛᱚ ᱚᱱᱠᱟ ᱞᱮᱠᱟᱛᱮ ᱮᱴᱟᱜ ᱮᱴᱟᱜ ᱥᱚᱝᱜᱚᱴᱷᱚᱱ ᱠᱤᱪᱷᱩ ᱢᱮᱱᱟᱜ ᱠᱚᱣᱟ ᱡᱟᱦᱟᱸ ᱩᱱᱠᱩ ᱠᱚ ᱜᱚᱲᱚ ᱟᱠᱚ ᱠᱟᱱᱟ ᱚᱱᱟ ᱡᱟᱭᱜᱟ ᱫᱚᱠᱷᱚᱞ ᱠᱟᱛᱮ ᱚᱲᱟᱜ ᱠᱟᱛᱮ ᱛᱟᱦᱮᱱ ᱞᱟᱹᱜᱤᱫ᱾ ᱩᱱᱠᱩ ᱥᱚᱝᱜᱚᱴᱷᱚᱱ ᱨᱮ ᱡᱟᱦᱟᱸ ᱱᱮᱛᱨᱤᱛᱵ ᱢᱮᱱᱟᱜ ᱠᱚᱣᱟ ᱩᱱᱠᱩ ᱥᱚᱸᱜᱮ ᱫᱩᱲᱩᱵ ᱵᱟᱲᱟ ᱦᱩᱭ ᱠᱟᱱᱟ ᱢᱤᱫ ᱵᱟᱨ, ᱩᱱᱠᱩ ᱵᱩᱡᱷᱟᱹᱣ ᱦᱚᱪᱚ ᱦᱩᱭ ᱠᱟᱱᱟ ᱛᱤᱦᱤᱧ ᱚᱵᱚᱥᱥᱳᱭ ᱡᱟᱦᱟᱸ ᱨᱮ ᱛᱤᱦᱤᱧ ᱚᱲᱟᱜ ᱫᱩᱣᱟᱹᱨ ᱵᱟᱹᱱᱩᱜ ᱛᱟᱠᱚ ᱠᱷᱟᱱ ᱚᱵᱚᱥᱥᱳᱭ ᱟᱵᱚ ᱡᱚᱛᱚ ᱦᱚᱲ ᱛᱮ ᱚᱱᱟ ᱡᱤᱱᱤᱥ ᱵᱚᱱ ᱧᱮᱞ ᱡᱩᱛᱟ ᱟᱨ ᱩᱱᱠᱩ ᱚᱱᱟ ᱡᱟᱭᱜᱟ ᱵᱚᱱ ᱵᱮᱵᱚᱥᱛᱷᱟ ᱟᱠᱚᱣᱟ᱾ ᱛᱚᱵᱮ ᱚᱠᱟ ᱡᱟᱭᱜᱟ ᱫᱚ ᱛᱤᱦᱤᱧ ᱯᱟᱥ ᱟᱠᱟᱱᱟ ᱴᱨᱟᱭᱵᱮᱞ ᱯᱟᱨᱠ ᱵᱟᱠᱷᱨᱟ ᱛᱮ, ᱚᱠᱟ ᱨᱮᱫᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱵᱤᱨᱥᱟ ᱢᱩᱱᱰᱟ ᱟᱨ ᱚᱱᱟ ᱥᱟᱶ ᱥᱟᱶᱛᱮ ᱠᱟᱹᱴᱤᱡ ᱢᱟᱪᱷᱟ ᱡᱟᱦᱮᱨ ᱛᱷᱟᱱ, ᱠᱟᱹᱴᱤᱡ ᱢᱟᱪᱷᱟ ᱢᱟᱹᱡᱷᱤ ᱛᱷᱟᱱ ᱟᱨ ᱟᱵᱚ ᱡᱮ ᱠᱨᱤᱥᱴᱤ ᱠᱟᱞᱪᱟᱨ ᱢᱮᱱᱟᱜ, ᱚᱱᱟ ᱫᱚ 3D painting ᱢᱟᱫᱽᱫᱷᱚᱢ ᱛᱮ ᱡᱮ ᱫᱤᱥᱚᱢ ᱦᱚᱲ ᱥᱟᱢᱟᱝ ᱨᱮ ᱥᱟᱵ ᱨᱟᱠᱟᱵ ᱨᱮ ᱡᱮ ᱚᱠᱟᱴᱟᱜ ᱠᱩᱨᱩᱢᱩᱴᱩ ᱥᱚᱨᱠᱟᱨᱮ ᱦᱟᱛᱟᱣ ᱞᱮᱫ ᱥᱮ ᱯᱨᱚᱥᱟᱥᱚᱱ ᱠᱚ ᱦᱟᱛᱟᱣ ᱞᱮᱫ, ᱡᱮ ᱟᱵᱚ ᱠᱚᱨᱮᱱ ᱦᱟᱯᱮᱱ ᱫᱤᱱ ᱨᱮ ᱜᱤᱫᱽᱨᱟᱹ ᱠᱚ ᱥᱮ ᱟᱵᱚ ᱠᱚᱦᱚᱸ ᱡᱮ ᱚᱱᱟ ᱡᱟᱭᱜᱟ ᱨᱮᱵᱚᱱ ᱵᱚᱞᱚ ᱞᱮᱱᱠᱷᱟᱱ ᱡᱟᱛᱮ ᱵᱚᱱ ᱵᱩᱡᱷᱟᱹᱣ ᱧᱟᱢ ᱡᱮ ᱟᱵᱚᱣᱟᱜ ᱟᱹᱨᱤᱪᱟᱹᱞᱤ ᱪᱮᱫ ᱞᱮᱠᱟᱱᱟᱜ ᱠᱟᱱᱟ, ᱟᱵᱚ ᱪᱮᱫ ᱞᱮᱠᱟ ᱵᱚᱱ ᱫᱮᱵᱟ ᱥᱮᱵᱟᱭᱟ, ᱡᱟᱛᱮ ᱢᱤᱫᱴᱮᱡ ᱢᱤᱭᱩᱡᱤᱭᱟᱢ ᱴᱟᱭᱤᱯ, ᱢᱤᱭᱩᱡᱤᱭᱟᱢ ᱞᱮᱠᱟ ᱡᱮᱱᱚ ᱚᱱᱟ ᱡᱮᱱᱚ ᱛᱟᱦᱮᱱ ᱢᱟ᱾ ᱟᱨ ᱱᱚᱜᱼᱚᱭ ᱡᱮ ᱛᱤᱦᱤᱧ ᱱᱚᱜᱼᱚᱭ ᱡᱟᱦᱟᱸ ᱢᱟᱴᱷ ᱨᱮᱵᱚᱱ ᱫᱩᱲᱩᱵ ᱠᱟᱱᱟ ᱥᱮ ᱡᱟᱦᱟᱸ ᱦᱚᱞ ᱨᱩᱢ ᱠᱚᱨᱮ ᱪᱟᱞᱟᱣ ᱠᱟᱛᱮ ᱵᱚᱱ ᱢᱤᱴᱤᱝ ᱵᱚᱱ ᱫᱩᱲᱩᱵᱚᱜ ᱠᱟᱱᱟ, ᱚᱱᱟ ᱫᱚ ᱛᱤᱦᱤᱧ ᱦᱚᱭᱛᱳ ᱚᱱᱟ ᱡᱟᱭᱜᱟ ᱨᱮ ᱚᱱᱟ ᱴᱨᱟᱭᱵᱮᱞ ᱯᱟᱨᱠ ᱦᱩᱭ ᱞᱮᱱᱠᱷᱟᱱ ᱚᱱᱟ ᱥᱟᱶᱛᱮ ᱢᱤᱫᱴᱮᱱ ᱢᱤᱴᱤᱝ ᱦᱚᱞ ᱦᱚᱸ ᱦᱩᱭ ᱠᱚᱜ ᱛᱟᱵᱚᱱᱟ, ᱠᱚᱢᱤᱭᱩᱱᱤᱴᱤ ᱦᱚᱞ, ᱡᱮ ᱚᱸᱰᱮ ᱛᱤᱦᱤᱧ ᱫᱩᱲᱩᱵ ᱠᱟᱛᱮ ᱛᱤᱦᱤᱧ ᱦᱚᱭᱛᱳ ᱱᱤᱭᱟᱹ ᱢᱤᱫ ᱵᱟᱨ ᱠᱟᱛᱷᱟ ᱵᱚᱱ ᱜᱟᱞᱢᱟᱨᱟᱣ ᱫᱟᱲᱮ ᱠᱮᱭᱟ᱾ ᱢᱮᱱᱠᱷᱟᱱ ᱛᱤᱦᱤᱧ ᱩᱱᱠᱩ ᱟᱵᱚ ᱠᱚᱨᱮᱱ ᱜᱮ ᱡᱟᱛ ᱵᱷᱟᱹᱭ ᱜᱮ ᱛᱤᱦᱤᱧ ᱚᱱᱟ ᱡᱟᱭᱜᱟ ᱨᱮ ᱚᱱᱟ ᱡᱤᱱᱤᱥ ᱵᱟᱠᱚ ᱦᱩᱭ ᱦᱚᱪᱚ ᱫᱟᱲᱮ ᱠᱟᱣᱫᱟ ᱥᱮ ᱵᱟᱠᱚ ᱦᱩᱭ ᱦᱚᱪᱚᱣᱟᱜ ᱠᱟᱱᱟ᱾ ᱛᱚ ᱱᱚᱣᱟ ᱱᱤᱭᱮ ᱛᱮᱧ ᱢᱮᱱᱟ ᱡᱮ ᱟᱵᱚᱨᱮᱱ ᱯᱚᱱᱚᱛ ᱨᱮᱱ ᱡᱟᱦᱟᱸ ᱢᱮᱱᱟᱜ ᱯᱮᱭᱟ, ᱟᱵᱚ ᱱᱤᱭᱟᱹ ᱵᱤᱥᱚᱭ ᱱᱤᱭᱮ ᱛᱮ ᱟᱵᱚ ᱢᱩᱠᱠᱷᱚᱢᱚᱱᱛᱨᱤ ᱥᱮ ᱟᱵᱚ ᱨᱟᱡᱽᱡᱚᱯᱟᱞ ᱴᱷᱮᱱ ᱱᱤᱭᱟᱹ ᱡᱤᱱᱤᱥ ᱡᱮᱱᱚ ᱟᱞᱳᱪᱚᱱᱟ ᱦᱩᱭᱩᱜ ᱢᱟ, ᱡᱮ ᱚᱠᱟ ᱡᱮ ᱠᱟᱹᱢᱤ ᱦᱚᱨᱟ ᱟᱴᱠᱟᱣ ᱠᱟᱱ ᱱᱚᱣᱟ ᱩᱥᱟᱹᱨᱟ ᱥᱚᱢᱟᱫᱷᱟᱱ ᱠᱟᱛᱮ ᱚᱸᱰᱮ ᱜᱮ ᱡᱮᱱᱚ ᱚᱱᱟ ᱠᱟᱹᱢᱤ ᱦᱚᱨᱟ ᱦᱩᱭᱩᱜ᱾ ᱟᱨ ᱛᱤᱦᱤᱧ ᱚᱸᱰᱮ ᱡᱟᱦᱟᱸ ᱠᱚ ᱫᱚᱠᱷᱚᱞ ᱠᱟᱛᱮ ᱢᱮᱱᱟᱜ ᱠᱚ ᱟᱵᱚ ᱠᱚᱨᱮᱱ ᱡᱟᱹᱛ ᱵᱷᱟᱭ ᱠᱚ, ᱩᱱᱠᱩ ᱠᱚ ᱡᱮᱱᱚ ᱮᱴᱟᱜ ᱨᱮ ᱡᱩᱫᱤ ᱥᱟᱹᱨᱤᱜᱮ ᱚᱲᱟᱜ ᱫᱩᱣᱟᱹᱨ ᱵᱟᱹᱱᱩᱜ ᱛᱟᱠᱚ ᱠᱷᱟᱱ ᱥᱮ ᱡᱟᱭᱜᱟ ᱡᱚᱢᱤ ᱵᱟᱹᱱᱩᱜ ᱠᱷᱟᱱ, ᱩᱱᱠᱩ ᱡᱮᱱᱚ ᱮᱴᱟᱜ ᱨᱮᱠᱚ ᱵᱮᱵᱚᱥᱛᱷᱟ ᱟᱠᱚ᱾ ᱱᱤᱭᱟᱹ ᱥᱟᱶ ᱥᱟᱶᱛᱮ ᱛᱤᱦᱤᱧ ᱡᱟᱦᱟᱸ ᱟᱵᱚᱣᱟᱜ ᱡᱮᱢᱚᱱ ᱚᱱᱮ ᱠᱚ ᱢᱮᱱ ᱠᱮᱫ ᱞᱮᱠᱟ ᱟᱵᱚ ST certificate ᱵᱤᱥᱚᱭ ᱛᱮ ᱚᱠᱟ ᱥᱚᱢᱚᱥᱥᱟ, ᱚᱱᱟ ᱵᱤᱥᱚᱭ ᱛᱮ ᱤᱧ ᱦᱚᱸ ᱛᱷᱚᱲᱟ ᱠᱟᱹᱴᱤᱡ ᱢᱮᱱ ᱧᱚᱜ ᱤᱧ ᱢᱮᱱᱟ ᱡᱮ ᱛᱤᱦᱤᱧ ᱠᱷᱟᱹᱞᱤ ST caste certificate ᱫᱚ ᱵᱟᱝ, ᱚᱱᱟ ᱥᱟᱶᱛᱮ ᱢᱟᱨᱮ ᱠᱟᱜᱚᱡᱽ ᱯᱚᱛᱨᱚ ᱛᱤᱦᱤᱧ ᱵᱚᱱ ᱡᱟᱦᱟᱸ ᱵᱚᱱ ᱵᱟᱲᱟᱭᱟ, ᱜᱩᱜᱚᱞ ᱠᱚᱨᱮ ᱵᱚᱱ ᱧᱮᱞ ᱮᱫᱟ ᱥᱮ ᱟᱵᱚ ᱤᱭᱩᱴᱤᱭᱩᱵ ᱠᱚᱨᱮ ᱵᱚᱱ ᱧᱮᱞ ᱮᱫᱟ ᱥᱮ ᱱᱤᱭᱩᱡᱽ ᱨᱮᱵᱚᱱ ᱧᱮᱞ ᱮᱫᱟ, NRC ᱠᱷᱮᱛᱨᱮ ᱚᱠᱟ ᱫᱚ ᱟᱥᱟᱢ ᱠᱷᱮᱛᱨᱮ ᱨᱮ ᱛᱟᱦᱮᱸ ᱠᱟᱱᱟ 1971 ᱨᱮᱭᱟᱜ 23 ᱠᱤ 24 March cut off date, last date ᱛᱟᱦᱮᱸ ᱠᱟᱱᱟ, ᱚᱸᱰᱮ ᱠᱷᱚᱡ ᱠᱟᱜᱚᱡᱽ ᱩᱫᱩᱜ ᱦᱩᱭᱩᱜᱼᱟ᱾ ᱠᱤᱱᱛᱩ ᱯᱚᱪᱷᱤᱢ ᱵᱚᱝᱜᱚ ᱠᱷᱮᱛᱨᱮ ᱵᱚᱱ ᱧᱮᱞ ᱮᱫᱟ ᱠᱤ ᱛᱷᱚᱲᱟ ᱜᱟᱱ ᱚᱱᱟ ᱡᱩᱫᱟᱹ ᱧᱚᱜ ᱜᱮᱭᱟ᱾ ᱚᱱᱟ ᱫᱚ 1948 ᱞᱟᱦᱟᱨᱮ ᱠᱟᱜᱚᱡᱽ ᱠᱚ ᱠᱷᱚᱡᱚᱜ ᱠᱟᱱᱟ᱾ ᱟᱵᱚ ᱢᱟ, ᱟᱵᱚ ᱟᱹᱫᱤᱵᱟᱹᱥᱤ ᱥᱟᱶᱛᱟ ᱥᱚᱢᱟᱡᱽ ᱢᱟ ᱱᱤᱡᱮᱨᱟᱜ ration card, voter card, Aadhaar card, PAN card ᱵᱮᱱᱟᱣ ᱛᱮᱜᱮ ᱵᱚᱱ ᱞᱟᱸᱜᱟᱣ ᱟᱠᱟᱱ, ᱮᱱᱛᱮ ᱚᱱᱟ ᱥᱮᱫᱟᱭ ᱠᱟᱜᱚᱡᱽ ᱵᱚᱱ ᱥᱮᱸᱫᱽᱨᱟ ᱧᱟᱢ᱾ ᱟᱵᱚ ᱢᱟ ᱛᱤᱦᱤᱧ ᱱᱚᱰᱮ ᱢᱮᱱᱟᱜ ᱵᱚᱱ, ᱛᱤᱦᱤᱧ ᱦᱚᱭᱛᱳ ᱰᱟᱹᱱ ᱰᱟᱹᱯᱟᱹᱱ ᱠᱷᱟᱹᱛᱤᱨ ᱛᱮ ᱱᱚᱣᱟ ᱟᱹᱛᱩ ᱵᱟᱹᱜᱤ ᱠᱟᱛᱮ ᱦᱟᱱᱟ ᱟᱹᱛᱩ ᱵᱚᱱ ᱪᱟᱞᱟᱜ ᱠᱟᱱᱟ, ᱥᱮ ᱱᱚᱣᱟ ᱮᱞᱟᱠᱟ ᱵᱟᱹᱜᱤ ᱠᱟᱛᱮ ᱦᱟᱱᱟ ᱮᱞᱟᱠᱟ ᱵᱚᱱ ᱪᱟᱞᱟᱜ ᱠᱟᱱᱟ᱾ ᱛᱟᱦᱞᱮ ᱟᱵᱚ ᱢᱟᱨᱮ ᱠᱟᱜᱚᱡᱽ ᱯᱚᱛᱨᱚ ᱫᱚ ᱚᱠᱟ ᱠᱷᱚᱱ ᱵᱚᱱ ᱧᱟᱢᱟ? ᱛᱤᱦᱤᱧ ᱱᱤᱭᱟᱹᱜᱤᱧ ᱢᱮᱱ ᱡᱚᱝᱟ ᱡᱮ ᱟᱵᱚ ᱯᱚᱱᱚᱛ ᱠᱷᱚᱱ ᱨᱟᱡᱽᱡᱚ ᱥᱚᱨᱠᱟᱨ ᱮᱵᱚᱝ ᱠᱮᱱᱫᱨᱚ ᱥᱚᱨᱠᱟᱨ ᱴᱷᱮᱱ ᱡᱮᱱᱚ ᱱᱤᱭᱟᱹ ᱫᱟᱹᱵᱤ ᱫᱚᱦᱚᱭ, ᱟᱵᱚᱨᱮᱱ ᱡᱟᱦᱟᱸ ST ᱢᱮᱱᱟᱜ ᱠᱚ, ᱟᱵᱚᱨᱮᱱ ᱴᱟᱭᱴᱮᱞ ᱵᱤᱥᱮᱥ ᱛᱮ, ᱵᱤᱥᱮᱥ ᱠᱟᱭᱛᱮ ᱡᱟᱦᱟᱸ ᱟᱵᱚ ᱥᱟᱱᱛᱟᱲᱟᱜ ᱡᱟᱦᱟᱸ ᱴᱟᱭᱴᱮᱞ ᱢᱮᱱᱟᱜ, ᱩᱨᱟᱹᱣᱟᱜ ᱡᱟᱦᱟᱸ ᱴᱟᱭᱴᱮᱞ ᱢᱮᱱᱟᱜ, ᱢᱩᱱᱰᱟᱹᱣᱟᱜ ᱡᱟᱦᱟᱸ ᱴᱟᱭᱴᱮᱞ ᱢᱮᱱᱟᱜ, ᱥᱮ ᱟᱵᱚ ᱵᱤᱥᱮᱥ ᱠᱟᱭᱛᱮ ᱡᱟᱦᱟᱸ ᱠᱚ ᱟᱵᱚ ST ᱢᱩᱫᱽᱨᱮ ᱵᱚᱱ ᱯᱟᱲᱟᱜ ᱠᱟᱱ, ᱟᱵᱚᱣᱟᱜ ᱴᱟᱭᱴᱮᱞ ᱵᱤᱥᱮᱥ ᱛᱮ ᱡᱮᱱᱚ ᱟᱵᱚ ᱡᱮᱱᱚ ᱪᱷᱟᱲ ᱵᱚᱱ ᱧᱟᱢ ᱢᱟ᱾ ᱪᱮᱫᱟᱜ ᱥᱮ ᱡᱟᱦᱟᱸ ᱠᱚ ᱢᱮᱱᱫᱟ ᱟᱹᱫᱤᱵᱟᱹᱥᱤ, ᱟᱹᱫᱤᱢ ᱱᱤᱵᱟᱥᱤ, ᱢᱮᱱᱠᱷᱟᱱ ᱟᱹᱫᱤᱢ ᱱᱤᱵᱟᱥᱤ ᱠᱟᱱ ᱠᱷᱟᱱ ᱛᱟᱦᱚᱞᱮ ᱟᱵᱚ ᱴᱷᱮᱱ ᱠᱟᱜᱚᱡᱽ ᱠᱷᱚᱡᱚᱜ ᱨᱮᱭᱟᱜ ᱫᱚ ᱪᱮᱫ ᱠᱟᱱᱟ ᱢᱟᱱᱮ ᱫᱚ? ᱛᱤᱦᱤᱧ ᱡᱷᱟᱲᱠᱷᱚᱸᱰ ᱠᱷᱚᱱ ᱵᱚᱱ ᱧᱮᱞᱟ, ᱟᱵᱚ ᱛᱤᱦᱤᱧ ᱵᱤᱦᱟᱨ ᱟᱨ ᱡᱷᱟᱲᱠᱷᱚᱸᱰ ᱵᱷᱟᱜᱽ ᱟᱠᱟᱱᱟ, ᱢᱮᱱᱠᱷᱟᱱ ᱡᱚᱠᱷᱚᱱ ᱢᱤᱫ ᱥᱚᱸᱜᱮ ᱵᱟᱱᱟᱨ ᱛᱟᱦᱮᱸ ᱠᱟᱱᱟ, ᱥᱮ ᱟᱵᱚ ᱩᱲᱤᱥᱥᱟ ᱵᱚᱱ ᱧᱮᱞᱟ, ᱛᱚ ᱚᱸᱰᱮ ᱠᱷᱚᱱ ᱟᱹᱫᱤᱵᱟᱹᱥᱤ ᱠᱚ ᱚᱪᱚᱜ ᱠᱟᱜ ᱠᱚᱣᱟ᱾ ᱪᱮᱫ ᱞᱮᱠᱟᱛᱮ? ᱡᱮᱢᱚᱱ ᱫᱮᱣᱪᱤ ᱯᱟᱪᱟᱢᱤ ᱠᱷᱚᱱ ᱚᱪᱚᱜ ᱨᱮᱭᱟᱜ ᱠᱚ ᱠᱩᱨᱩᱢᱩᱴᱩ ᱦᱩᱭᱩᱜᱚᱜ ᱠᱟᱱ, ᱛᱟᱦᱞᱮ ᱛᱤᱦᱤᱧ ᱚᱸᱰᱮ ᱠᱷᱚᱱ ᱪᱮᱫ ᱞᱮᱠᱟ ᱵᱚᱱ ᱚᱪᱚᱜᱮᱫ ᱠᱚᱣᱟ ᱠᱚ? ᱡᱮ ᱛᱟᱢᱟ, ᱥᱚᱱᱟ, ᱟᱨᱦᱚᱸ ᱟᱭᱢᱟ ᱞᱮᱠᱟᱱᱟᱜ ᱠᱷᱚᱱᱤᱡᱽ ᱥᱚᱢᱯᱚᱫ, ᱚᱱᱟ ᱧᱟᱢ ᱞᱟᱹᱜᱤᱫ ᱛᱮ ᱟᱵᱚ ᱦᱚᱲ ᱠᱚ ᱚᱪᱚᱜ ᱮᱫ ᱵᱚᱱᱟ, ᱵᱤᱵᱷᱤᱱᱱᱚ ᱡᱟᱭᱜᱟ ᱠᱚ ᱤᱫᱤᱭᱮᱫ ᱵᱚᱱᱟ᱾ ᱛᱤᱦᱤᱧ ᱡᱮᱨᱚᱠᱚᱢ ᱧᱮᱞ ᱠᱷᱟᱡ ᱡᱮ ᱪᱟ ᱵᱟᱜᱟᱱ ᱮᱞᱟᱠᱟ ᱨᱮ ᱡᱮ ST ᱢᱮᱱᱟᱜ ᱠᱚ ᱛᱟᱵᱚᱱ, ᱛᱤᱦᱤᱧ ᱟᱥᱟᱢ ᱨᱮᱵᱚᱱ ᱧᱮᱞ ᱞᱮᱠᱚ ᱠᱷᱟᱡ, ᱛᱤᱦᱤᱧ ᱱᱮᱯᱟᱞ ᱨᱮᱵᱚᱱ ᱧᱮᱞ ᱞᱮᱠᱚ ᱠᱷᱟᱡ, ᱛᱤᱦᱤᱧ ᱡᱮ ᱵᱟᱝᱞᱟᱫᱮᱥ ᱵᱚᱱ ᱧᱮᱞ ᱞᱮᱠᱚ ᱠᱷᱟᱡ, ᱱᱩᱠᱩ ᱛᱤᱦᱤᱧ ᱚᱱᱠᱟ ᱚᱱᱠᱟ ᱛᱮᱜᱮ ᱫᱷᱤᱨᱮ ᱫᱷᱤᱨᱮ ᱛᱮᱠᱚ ᱚᱪᱚᱜ ᱠᱟᱜ ᱠᱚ ᱠᱷᱟᱹᱛᱤᱨ ᱛᱮ ᱛᱤᱦᱤᱧ ᱫᱚ ᱱᱚᱣᱟ ᱡᱟᱭᱜᱟ ᱨᱮ ᱛᱤᱦᱤᱧ ᱟᱹᱫᱤᱵᱟᱹᱥᱤ ᱠᱚ ᱟᱴᱠᱟᱣ ᱠᱟᱛᱮ ᱠᱚ ᱛᱟᱦᱮᱸ ᱠᱟᱱᱟ᱾ ᱛᱤᱦᱤᱧ ᱩᱱᱠᱩ ᱨᱮᱱ ᱯᱩᱨᱵᱚ ᱯᱩᱨᱩᱥ ᱚᱠᱚᱭ ᱫᱚᱠᱚ ᱛᱟᱦᱮᱸ ᱠᱟᱱ, ᱛᱤᱦᱤᱧ ᱡᱩᱫᱤ ᱢᱮᱱ ᱠᱷᱟᱱ ᱩᱛᱛᱚᱨ ᱫᱤᱱᱟᱡᱽᱯᱩᱨ ᱡᱮᱞᱟ ᱨᱮ ᱡᱩᱫᱤ ᱟᱹᱫᱤᱵᱟᱹᱥᱤ ᱱᱚᱜᱼᱚᱭ ᱡᱮ ᱢᱮᱱᱟᱜ ᱞᱮ, ᱛᱤᱦᱤᱧ ᱟᱞᱮ ᱦᱚᱸ ᱠᱤᱱᱛᱩ ᱡᱷᱟᱲᱠᱷᱚᱸᱰ ᱨᱮᱱ ᱵᱟᱥᱤᱱᱫᱟ ᱠᱟᱱᱟᱞᱮ, ᱢᱮᱱᱠᱷᱟᱱ ᱟᱞᱮ ᱠᱷᱩᱫ ᱟᱞᱮ ᱵᱟᱞᱮ ᱵᱟᱲᱟᱭᱟ ᱡᱮ ᱡᱷᱟᱲᱠᱷᱚᱸᱰ ᱨᱮ ᱚᱠᱟ ᱮᱞᱟᱠᱟ ᱨᱮᱱ ᱦᱚᱲ ᱠᱟᱱᱟᱞᱮ ᱢᱮᱱᱛᱮ᱾ ᱪᱮᱫᱟᱜ ᱥᱮ ᱟᱞᱮ ᱨᱮᱱ ᱦᱟᱯᱮᱱ ᱡᱟᱦᱟᱸ ᱠᱚ ᱛᱟᱦᱮᱸ ᱠᱟᱱ ᱛᱟᱞᱮ ᱦᱟᱲᱟᱢ ᱠᱚ ᱛᱟᱞᱮ, ᱛᱤᱦᱤᱧ ᱩᱱᱠᱩ ᱠᱚᱫᱚ ᱠᱟᱜᱚᱡᱽ ᱯᱚᱛᱨᱚ ᱫᱚ ᱵᱟᱠᱚ ᱫᱚᱦᱚ ᱦᱚᱴᱚ ᱠᱟᱫ ᱞᱮᱭᱟ᱾ ᱦᱮᱸ, ᱢᱤᱫ ᱵᱟᱨ ᱜᱷᱟᱨᱚᱸᱡᱽ ᱦᱚᱭᱛᱳ ᱢᱮᱱᱟᱜ ᱛᱟᱠᱚᱣᱟ, ᱢᱮᱱᱠᱷᱟᱱ ᱡᱟᱹᱥᱛᱤ ᱠᱟᱭᱛᱮ ᱜᱷᱟᱨᱚᱸᱡᱽ ᱜᱮ ᱵᱟᱹᱱᱩᱜ ᱛᱟᱞᱮᱭᱟ᱾ ᱛᱟᱦᱚᱞᱮ ᱟᱞᱮ ᱪᱤᱠᱟᱹ ᱛᱮᱞᱮ ᱩᱫᱩᱜᱟ? ᱛᱟᱦᱚᱞᱮ ᱛᱤᱦᱤᱧ ᱡᱮ ᱱᱚᱜᱼᱚᱭ ᱵᱟᱝᱞᱟᱫᱮᱥ, ᱱᱚᱛᱮ ᱱᱮᱯᱟᱞ, ᱱᱟᱛᱮ ᱵᱷᱩᱴᱟᱱ, ᱱᱟᱛᱮ ᱟᱥᱟᱢ, ᱟᱨ ᱛᱤᱦᱤᱧ ᱱᱚᱣᱟ ᱯᱚᱪᱷᱤᱢ ᱵᱚᱝᱜᱚ ᱪᱟ ᱵᱟᱜᱟᱱ ᱱᱤᱭᱟᱹ ᱠᱚᱨᱮ ᱡᱮ ᱱᱚᱣᱟ ᱢᱮᱱᱟᱜ ᱞᱮ ᱟᱹᱫᱤᱵᱟᱹᱥᱤ ᱠᱚ, ᱛᱟᱦᱚᱞᱮ ᱛᱤᱦᱤᱧ ᱟᱞᱮ ᱚᱠᱟ ᱠᱚ ᱠᱟᱜᱚᱡᱽ ᱞᱮ ᱩᱫᱩᱜᱟ? ᱱᱤᱭᱟᱹ ᱵᱤᱥᱚᱭ ᱱᱤᱭᱮ ᱛᱮ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱴᱷᱮᱱ ᱡᱮᱱᱚ ᱥᱟᱯᱷᱟ ᱥᱟᱯᱷᱟ ᱛᱮ ᱢᱮᱱ ᱦᱩᱭᱩᱜᱚᱜ ᱡᱮ ᱛᱤᱦᱤᱧ ᱠᱤᱪᱷᱩ ᱠᱷᱚᱱ ᱞᱟᱦᱟᱨᱮ ᱡᱮᱨᱚᱠᱚᱢ CBI ᱠᱷᱚᱱ ᱠᱚ ᱯᱷᱳᱱ ᱞᱮᱫᱟ ᱢᱮᱱᱛᱮ ᱡᱮ ᱟᱯᱮ CAA ᱵᱤᱥᱚᱭ ᱛᱮ ᱟᱯᱮ ᱩᱛᱛᱚᱨ ᱫᱤᱱᱟᱡᱽᱯᱩᱨ ᱡᱮᱞᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱮᱞᱟ ᱠᱚᱢᱤᱴᱤᱭᱟᱜ ᱟᱯᱮ ᱪᱮᱫ ᱵᱷᱩᱢᱤᱠᱟ ᱠᱟᱱ ᱛᱟᱯᱮᱭᱟ ᱥᱮ ᱪᱮᱫ ᱯᱮ ᱢᱮᱱ ᱡᱚᱝ ᱠᱟᱱᱟ? ᱛᱚ ᱟᱞᱮ ᱢᱮᱱ ᱡᱚᱝ ᱫᱚ ᱱᱚᱣᱟ ᱠᱟᱱᱟ, ᱟᱞᱮ ᱫᱚ ᱟᱹᱫᱤᱵᱟᱹᱥᱤ ᱠᱟᱱᱟ, ᱟᱞᱮ ᱫᱚᱞᱮ ST ᱠᱟᱱᱟ, ᱟᱞᱮᱭᱟᱜ ᱯᱚᱨᱤᱪᱚᱭ ᱜᱮ ᱦᱩᱭᱩᱜ ᱠᱟᱱᱟ ᱟᱞᱮ ᱠᱟᱱᱟᱞᱮ ᱢᱟᱨᱮ ᱦᱚᱲ, ᱟᱞᱮ ᱠᱟᱱᱟᱞᱮ ᱱᱤᱭᱟᱹ ᱫᱤᱥᱚᱢ ᱨᱮᱱ ᱥᱤᱨᱡᱟᱹᱣ ᱟᱠᱟᱱ ᱦᱚᱲ ᱯᱟᱹᱦᱤᱞ, ᱚᱱᱟ ᱥᱟᱶ ᱥᱟᱶᱛᱮ ᱮᱴᱟᱜ ᱠᱚ ᱟᱞᱮ ᱥᱟᱶ ᱛᱮᱠᱚ ᱡᱚᱯᱲᱟᱣ ᱠᱟᱛᱮ ᱠᱚ ᱞᱟᱦᱟ ᱪᱟᱞᱟᱣ ᱠᱟᱱᱟ᱾ ᱛᱚ ᱟᱞᱮᱭᱟᱜ ᱯᱚᱨᱤᱪᱤᱛᱚ ᱫᱚ ᱟᱞᱮ ᱟᱹᱫᱤᱵᱟᱹᱥᱤ ᱠᱟᱱᱟᱞᱮ, ᱱᱤᱭᱟᱹ ᱜᱮ, ᱱᱤᱭᱟᱹ ᱠᱷᱟᱹᱛᱤᱨ ᱛᱮ ᱱᱤᱭᱟᱹ ᱜᱮᱞᱮ ᱢᱮᱱᱟ CAA ᱫᱚ ᱟᱞᱮ ᱞᱟᱹᱜᱤᱫ ᱫᱚ ᱵᱟᱝ, CAA ᱫᱚ ᱟᱫᱟᱨᱥ ᱞᱟᱹᱜᱤᱫ ᱛᱟᱦᱮᱸ ᱦᱚᱪᱚᱣᱟᱱ, ᱢᱮᱱᱠᱷᱟᱱ ᱟᱞᱮ ᱫᱚ CAA ᱵᱟᱨᱦᱮ ᱨᱮ ᱫᱚᱦᱚ ᱠᱟᱛᱮ ᱰᱤᱨᱮᱠᱴᱞᱤ ᱡᱮᱱᱚ ᱟᱞᱮᱭᱟᱜ ᱴᱟᱭᱴᱮᱞ ᱵᱮᱥᱤᱥ ᱛᱮ ᱮᱵᱚᱝ ᱟᱞᱮ ᱟᱹᱫᱤᱵᱟᱹᱥᱤ ᱠᱟᱱ ᱞᱮ, ᱥᱟᱶᱛᱟ ᱥᱚᱢᱟᱡᱽ ᱨᱮ ᱢᱤᱫᱴᱮᱱ ᱢᱟᱱᱣᱟ ᱠᱟᱱ ᱞᱮ, ᱚᱱᱟ ᱦᱤᱥᱟᱹᱵ ᱛᱮ ᱟᱞᱮ ᱱᱟᱜᱚᱨᱤᱠ ᱡᱮᱱᱚ ᱛᱟᱦᱮᱱ ᱛᱟᱞᱮ᱾ ᱟᱨ ᱢᱤᱫᱴᱮᱱ ᱡᱤᱱᱤᱥ ᱤᱧ ᱞᱟᱹᱭ ᱦᱚᱪᱚᱭᱟ ᱡᱮ ᱛᱤᱦᱤᱧ ᱡᱩᱫᱤ ᱵᱟᱝᱞᱟ ᱵᱷᱩᱢᱤ ᱨᱮᱵᱚᱱ ᱧᱮᱞ ᱞᱮᱠᱷᱟᱱ ᱡᱩᱢᱤ ᱠᱷᱚᱛᱤᱭᱟᱱ, ᱛᱤᱦᱤᱧ ᱫᱷᱟᱹᱨᱤᱡ ᱵᱚᱱ ᱵᱟᱲᱟᱭᱟ ᱪᱮ SA, ᱛᱤᱦᱤᱧ ᱵᱚᱱ ᱵᱟᱲᱟᱭᱟ ᱪᱮ RS, SA ᱟᱨ CS ᱟᱨ ᱱᱚᱜᱼᱚᱭ LR ᱠᱷᱚᱛᱤᱭᱟᱱ᱾ ᱛᱤᱦᱤᱧ ᱡᱩᱫᱤ ᱵᱚᱱ ᱧᱮᱞ ᱞᱮᱠᱷᱟᱱ, ᱯᱨᱚᱢᱟᱱ ᱡᱩᱫᱤ ᱯᱮ ᱠᱷᱚᱡᱚᱜ ᱠᱟᱱᱟ, ᱱᱤᱛᱚᱜ ᱤᱧ ᱩᱫᱩᱜ ᱫᱟᱲᱮᱭᱟᱯᱮᱭᱟ, ᱥᱮ ᱟᱯᱮ ᱠᱷᱩᱫ ᱦᱚᱸ ᱵᱟᱝᱞᱟ ᱵᱷᱩᱢᱤ ᱣᱮᱵᱥᱟᱭᱤᱴ ᱨᱮ ᱵᱚᱞᱚ ᱠᱟᱛᱮ ᱧᱮᱞ ᱛᱟᱵᱚᱱ ᱯᱮ, LR ᱠᱷᱚᱛᱤᱭᱟᱱ ᱜᱮ ᱯᱮ ᱞᱮᱠᱟᱱᱟᱜ ᱵᱮᱱᱟᱣ ᱠᱟᱱᱟ᱾ ᱪᱮᱫ ᱪᱮᱫ LR ᱠᱷᱚᱛᱤᱭᱟᱱ ᱯᱮ ᱞᱮᱠᱟᱱᱟᱜ ᱵᱮᱱᱟᱣ ᱠᱟᱱᱟ? ᱡᱮ ᱵᱚᱞᱮ ᱱᱚᱨᱢᱟᱞ ᱠᱷᱚᱛᱤᱭᱟᱱ, ᱱᱚᱨᱢᱟᱞ ᱠᱷᱚᱛᱤᱭᱟᱱ ᱫᱚ ᱚᱠᱚᱭ ᱞᱟᱹᱜᱤᱫ ᱠᱟᱱᱟ? ᱱᱚᱨᱢᱟᱞ ᱠᱷᱚᱛᱤᱭᱟᱱ ᱫᱚ ᱟᱞᱮ ᱠᱚᱣᱟᱜ ᱵᱩᱡᱷᱟᱹᱣ ᱨᱮᱫᱚ ᱛᱤᱦᱤᱧ ᱫᱷᱟᱹᱨᱤᱡ ᱡᱟᱞᱮ ᱵᱩᱡᱷᱟᱹᱣ ᱧᱟᱢ ᱟᱠᱟᱫ ᱡᱮ ᱚᱠᱚᱭ ᱫᱚ 1948 ᱞᱟᱦᱟ ᱨᱮᱭᱟᱜ ᱥᱮ ᱚᱠᱚᱭ ᱫᱚ NRC ᱧᱩᱛᱩᱢ ᱵᱟᱧᱪᱟᱜ ᱛᱟᱭ, ᱩᱱᱤ ᱠᱟᱱᱟᱭ, ᱩᱱᱤ ᱫᱚ ᱱᱚᱨᱢᱟᱞ ᱠᱷᱚᱛᱤᱭᱟᱱ ᱫᱚ ᱛᱟᱦᱮᱱ ᱡᱳᱜᱽᱜᱚ ᱠᱟᱱᱟᱭ᱾ ᱫᱚᱥᱟᱨ, ᱚᱠᱟ ᱫᱚ 99 ᱵᱚᱪᱷᱚᱨ ᱞᱤᱡ ᱠᱷᱚᱛᱤᱭᱟᱱ, ᱡᱟᱦᱟᱸᱭ ᱯᱨᱚᱛᱤᱥᱴᱷᱟᱱ ᱥᱮ ᱡᱟᱦᱟᱸᱭ ᱵᱮᱠᱛᱤ ᱥᱮ ᱡᱟᱦᱟᱸᱭ ᱥᱚᱝᱥᱛᱷᱟ, ᱚᱱᱟ ᱫᱚ ᱪᱮᱫ ᱞᱟᱹᱜᱤᱫ? ᱱᱤᱥᱪᱚᱭ ᱛᱟᱦᱚᱞᱮ ᱚᱱᱟ ᱢᱤᱫᱴᱮᱱ ᱵᱮᱯᱟᱨ ᱢᱮᱱᱟᱜᱼᱟ᱾ ᱦᱚᱭ ᱟᱹᱫᱤᱵᱟᱹᱥᱤ ᱡᱩᱢᱤ ᱦᱟᱲᱚᱯ ᱞᱟᱹᱜᱤᱫ, ᱦᱳᱭ, ᱟᱹᱫᱤᱵᱟᱹᱥᱤ ᱠᱚ ᱢᱩᱫᱽᱨᱮ ᱥᱮ ᱡᱟᱦᱟᱸᱭ ᱠᱚ ᱡᱚᱠᱷᱚᱱ NRC ᱠᱚ ᱧᱩᱛᱩᱢ ᱜᱮᱫ ᱞᱮᱱ ᱛᱟᱠᱚ ᱠᱷᱟᱡ, ᱚᱠᱚᱭ ᱪᱚ ᱛᱤᱦᱤᱧ ᱛᱟᱦᱮᱱ ᱨᱮᱭᱟᱜ ᱱᱚᱰᱮ ᱚᱫᱷᱤᱠᱟᱨ ᱠᱚ ᱮᱢᱟ ᱠᱚ ᱠᱟᱱᱟ, ᱩᱱᱠᱩ 99 ᱵᱚᱪᱷᱚᱨ ᱞᱤᱡ ᱴᱟᱭᱤᱯ ᱦᱚᱭᱛᱳ ᱠᱚ ᱛᱟᱦᱮᱱ ᱞᱟᱹᱜᱤᱫ ᱡᱟᱭᱜᱟ ᱠᱚ ᱮᱢᱟ ᱠᱚᱣᱟ, ᱱᱚᱝᱠᱟᱱ ᱴᱟᱭᱤᱯ᱾ ᱟᱨ ᱢᱤᱫᱴᱮᱱ ᱢᱮᱱᱟᱜᱼᱟ ᱪᱮᱫ, FHTD ᱠᱷᱚᱛᱤᱭᱟᱱ, ᱚᱠᱟ ᱫᱚ ᱪᱮᱫ ᱠᱟᱱᱟ ᱵᱚᱞᱮ ᱨᱤᱯᱷᱤᱭᱩᱡᱤ ᱩᱫᱵᱟᱥᱛᱩ ᱠᱷᱚᱛᱤᱭᱟᱱ᱾ ᱚᱱᱟ ᱫᱚ ᱚᱠᱚᱭ ᱞᱟᱹᱜᱤᱫ? ᱱᱤᱥᱪᱚᱭ ᱡᱟᱦᱟᱸᱭ ᱞᱟᱹᱜᱤᱫ ᱫᱚ ᱵᱟᱝ, ᱟᱵᱚ ᱡᱟᱦᱟᱸ ᱵᱷᱟᱨᱚᱛ ᱵᱚᱨᱥᱚ ᱨᱮᱵᱚᱱ ᱵᱚᱥᱚᱵᱟᱥᱚᱜ ᱠᱟᱱᱟ ᱥᱮ ᱯᱚᱪᱷᱤᱢ ᱵᱚᱝᱜᱚ ᱨᱮᱵᱚᱱ ᱵᱚᱥᱚᱵᱟᱥᱚᱜ ᱠᱟᱱᱟ, ᱟᱵᱚ ᱠᱚ ᱢᱩᱫᱽᱨᱮ ᱡᱟᱦᱟᱸᱭ ᱠᱚ ᱞᱟᱹᱜᱤᱫ᱾ ᱱᱚᱣᱟ ᱠᱚ ᱯᱮ ᱞᱮᱠᱟᱱᱟᱜ ᱠᱷᱚᱛᱤᱭᱟᱱ ᱫᱚ ᱪᱮᱫ ᱞᱟᱹᱜᱤᱫ? ᱱᱟᱛᱮ ᱫᱚ ᱥᱚᱨᱠᱟᱨ ᱫᱚ ᱢᱮᱱᱫᱟ ᱵᱟᱝ, ᱟᱯᱮ ᱡᱮ ᱵᱚᱛᱚᱨ ᱨᱮ ᱡᱟᱦᱟᱱᱟᱜ ᱵᱟᱹᱱᱩᱜ ᱛᱟᱯᱮᱭᱟ ᱥᱮ ᱡᱟᱦᱟᱱᱟᱜ ᱵᱟᱝ ᱦᱩᱭᱩᱜᱼᱟ, ᱢᱮᱱᱠᱷᱟᱱ ᱱᱚᱝᱠᱟᱱᱟᱜ ᱱᱤᱭᱟᱹ ᱫᱷᱟᱨᱟ ᱫᱚ ᱵᱮᱱᱟᱣ ᱨᱮᱭᱟᱜ ᱪᱮᱫ ᱠᱟᱱᱟ? ᱱᱤᱭᱟᱹ ᱥᱟᱶ ᱥᱟᱶᱛᱮᱧ ᱢᱮᱱᱟ ᱡᱮ ᱫᱷᱚᱨᱚᱢ ᱥᱤᱠᱠᱷᱟ ᱥᱮ ᱫᱷᱚᱨᱚᱢ ᱜᱮᱭᱟᱱ ᱥᱮ ᱟᱵᱚᱣᱟᱜ ᱡᱟᱦᱟᱸ ᱟᱹᱨᱤᱪᱟᱹᱞᱤ ᱜᱮᱭᱟᱱ, ᱚᱵᱚᱥᱥᱳᱭ ᱟᱞᱮ ᱡᱮᱞᱟ ᱨᱮᱱ ᱟᱯᱮ ᱠᱚ ᱴᱷᱮᱱ ᱱᱮᱦᱚᱨ ᱞᱮ ᱫᱚᱦᱚᱭᱟ, ᱢᱤᱫᱴᱮᱱ ᱣᱟᱨᱠᱥᱚᱯ ᱱᱚᱝᱠᱟ ᱜᱮ ᱡᱮᱱᱚ ᱫᱚᱦᱚᱭ ᱦᱩᱭᱩᱜ ᱢᱟ ᱵᱚᱪᱷᱚᱨ ᱨᱮ ᱵᱟᱨ ᱫᱷᱟᱣ ᱥᱮ ᱯᱮ ᱫᱷᱟᱣ, ᱵᱤᱥᱮᱥ ᱠᱟᱛᱮ ᱥᱚᱨᱦᱟᱭ ᱠᱷᱚᱱ 2 ᱢᱟᱥ ᱞᱟᱦᱟ ᱟᱨ ᱵᱟᱦᱟ ᱠᱷᱚᱱ 2 ᱢᱟᱥ ᱞᱟᱦᱟ᱾ ᱛᱟᱛᱮ ᱪᱤᱠᱟᱹᱜ ᱠᱟᱱᱟ ᱡᱮ ᱦᱳᱭ ᱢᱤᱫ ᱫᱷᱟᱣ ᱜᱮ, ᱡᱟᱛᱮ ᱠᱚᱨᱮ ᱱᱤᱭᱟᱹ ᱵᱟᱯᱞᱟ ᱵᱤᱦᱟᱹ ᱪᱷᱟᱹᱴᱭᱟᱹᱨ ᱠᱚ ᱥᱮ ᱱᱚᱜᱼᱚᱭ ᱡᱮ ᱛᱤᱦᱤᱧ ᱡᱟᱦᱮᱨ ᱛᱷᱟᱱ ᱢᱟᱹᱡᱷᱤ ᱛᱷᱟᱱ ᱨᱮ ᱡᱮ ᱡᱟ ᱫᱮᱵᱟ ᱥᱮᱵᱟ ᱠᱚ, ᱱᱤᱭᱟᱹ ᱠᱚ ᱡᱮᱱᱚ ᱵᱚᱱ ᱪᱮᱫ ᱫᱟᱲᱮᱭᱟᱜ᱾ ᱟᱞᱮ ᱞᱮ ᱪᱮᱫᱟ, ᱟᱞᱮ ᱢᱩᱞᱩᱠ ᱞᱮ ᱪᱮᱫ ᱠᱚᱣᱟ, ᱢᱩᱞᱩᱠ ᱯᱤᱨ ᱠᱚ ᱪᱮᱫ ᱠᱚᱣᱟ, ᱯᱤᱨ ᱟᱛᱳ ᱨᱮᱱ ᱡᱟᱦᱟᱸ ᱢᱟᱹᱡᱷᱤ ᱠᱚ ᱢᱮᱱᱟᱜ ᱠᱚᱣᱟ ᱩᱱᱠᱩ ᱠᱚ ᱪᱮᱫ ᱟᱠᱚᱣᱟ᱾ ᱟᱨ ᱛᱤᱦᱤᱧ ᱡᱩᱫᱤ ᱟᱞᱮ ᱜᱮ ᱵᱟᱞᱮ ᱵᱟᱰᱟᱭᱟ, ᱢᱮᱱᱠᱷᱟᱱ ᱟᱞᱮ ᱫᱚ ᱟᱨ ᱢᱩᱞᱩᱠ ᱫᱚ ᱪᱮᱫ ᱞᱮ ᱪᱮᱫ ᱟᱠᱚᱣᱟ? ᱟᱨ ᱢᱩᱞᱩᱠ ᱵᱟᱠᱚ ᱵᱟᱰᱟᱭᱟ, ᱩᱱᱠᱩ ᱫᱚ ᱯᱤᱨ ᱫᱚ ᱪᱮᱫ ᱠᱚ ᱪᱮᱫ ᱠᱚᱣᱟ? ᱟᱨ ᱯᱤᱨ ᱵᱟᱠᱚ ᱵᱟᱰᱟᱭᱟ, ᱛᱚ ᱩᱱᱠᱩ ᱟᱛᱳ ᱨᱮᱫᱚ ᱪᱮᱫ ᱠᱚ ᱪᱮᱫ ᱠᱚᱣᱟ? ᱱᱚᱣᱟ ᱥᱟᱶ ᱥᱟᱶᱛᱮ ᱡᱟᱜᱟ ᱨᱮᱭᱟᱜ, ᱚᱠᱟ ᱫᱚ ᱡᱟᱜᱟ, ᱱᱚᱜᱼᱚᱭ ᱛᱤᱦᱤᱧ ᱟᱹᱫᱤᱵᱟᱹᱥᱤ ᱡᱩᱢᱤᱭᱟᱜ ᱡᱟᱦᱟᱸ ᱡᱮ 14C ᱫᱷᱟᱨᱟ ᱠᱚ ᱢᱟᱨᱟᱣ ᱠᱟᱣᱫᱟ, ᱥᱮ ᱞᱟᱦᱟ ᱠᱷᱚᱱ ᱢᱮᱱᱟᱜᱼᱟ ᱡᱮ ᱟᱹᱫᱤᱵᱟᱹᱥᱤ ᱡᱩᱢᱤ ᱯᱟᱨᱢᱤᱥᱚᱱ ᱪᱷᱟᱲᱟ ᱵᱟᱝ ᱠᱤᱨᱤᱧ ᱟᱹᱠᱷᱨᱤᱧᱚᱜᱼᱟ᱾ ᱱᱤᱭᱟᱹ ᱪᱮᱫ ᱞᱮᱠᱟ ᱟᱵᱚ ᱞᱟᱹᱜᱤᱫ ᱟᱹᱰᱤ ᱢᱚᱡᱽ ᱡᱤᱱᱤᱥ ᱠᱟᱱᱟ ᱡᱮ ᱟᱹᱫᱤᱵᱟᱹᱥᱤ ᱥᱟᱶᱛᱟ ᱥᱚᱢᱟᱡᱟᱜ ᱡᱩᱢᱤ ᱛᱷᱚᱲᱟ ᱜᱟᱱ ᱜᱮᱭᱟ, ᱟᱵᱚ ᱦᱚᱲ ᱵᱚᱱ ᱛᱷᱚᱲᱟ ᱜᱟᱱ ᱜᱮᱭᱟ, ᱢᱮᱱᱠᱷᱟᱱ ᱫᱤᱠᱩ ᱠᱚ ᱥᱮ ᱮᱴᱟᱜ ᱡᱟᱹᱛ ᱟᱵᱚ ᱴᱷᱚᱠ ᱠᱟᱛᱮ ᱠᱚ ᱡᱚᱢᱮᱫ ᱛᱟᱵᱚᱱᱟ, ᱦᱟᱲᱚᱭᱮᱫ ᱛᱟᱵᱚᱱᱟ ᱡᱟᱜᱟ ᱡᱩᱢᱤ᱾ ᱛᱟᱦᱞᱮ ᱱᱤᱭᱟᱹᱧ ᱢᱮᱱᱟ, ᱱᱤᱭᱟᱹ ᱪᱮᱫ ᱞᱮᱠᱟᱱᱟᱜ ᱢᱚᱡᱟ, ᱚᱱᱠᱟ ᱜᱮ ᱛᱷᱚᱲᱟ ᱜᱟᱱ ᱫᱚ ᱵᱟᱹᱲᱤᱡ ᱦᱚᱸ ᱵᱟᱹᱲᱤᱡ ᱜᱮᱭᱟ᱾ ᱪᱮᱫᱟᱜ? ᱛᱤᱦᱤᱧ ST, SC ᱵᱟᱱᱟᱨ ᱜᱮ ᱡᱚᱛᱚ ᱨᱤᱡᱟᱨᱵᱷᱮᱥᱚᱱ ᱡᱚᱛᱚ ᱵᱚᱱ ᱧᱟᱢ ᱮᱫᱟ, ᱥᱮ ᱯᱷᱮᱥᱤᱞᱤᱴᱤ ᱡᱚᱛᱚ ᱵᱚᱱ ᱧᱟᱢ ᱮᱫᱟ, ᱥᱮ ᱮᱴᱨᱚᱥᱤᱴᱤ ᱮᱠᱴ ᱨᱮᱦᱚᱸ ᱡᱚᱛᱚ ᱦᱚᱲ ᱮᱠᱤ ᱤᱭᱟᱹ ᱵᱚᱱ ᱧᱟᱢ ᱮᱫᱟ, ᱚᱱᱟ ᱟᱭᱤᱱᱤ ᱯᱚᱨᱤᱥᱮᱵᱟ ᱡᱚᱛᱚ ᱥᱚᱢᱟᱱ ᱵᱚᱱ ᱧᱟᱢ ᱮᱫᱟ᱾ ᱢᱮᱱᱠᱷᱟᱱ ᱩᱱᱠᱩ ᱢᱤᱫ ᱥᱮᱫ ᱛᱮᱠᱚ ᱞᱟᱦᱟ ᱜᱮᱭᱟ᱾ ᱪᱮᱠᱟ ᱛᱮᱠᱚ ᱞᱟᱦᱟ ᱜᱮᱭᱟ? ᱩᱱᱠᱩ ᱫᱚᱠᱚ ᱞᱟᱦᱟ ᱟᱠᱟᱱᱟ ᱡᱮ ᱚᱱᱮ ᱡᱩᱢᱤ ᱠᱤᱨᱤᱧ ᱟᱹᱠᱷᱨᱤᱧ ᱠᱷᱟᱹᱛᱤᱨ ᱛᱮ᱾ ᱩᱱᱤ 5 ᱠᱟᱴᱷᱟ ᱡᱟᱭᱜᱟᱭ ᱟᱹᱠᱷᱨᱤᱧ ᱞᱮᱠᱷᱟᱱ 5 ᱞᱟᱠᱷ ᱴᱟᱠᱟᱭ ᱧᱟᱢᱟ, ᱟᱨ ᱟᱵᱚ 5 ᱞᱟᱠᱷ ᱴᱟᱠᱟ ᱡᱟᱭᱜᱟ ᱧᱟᱢ ᱞᱟᱹᱜᱤᱫ ᱛᱮ ᱪᱮᱫ ᱞᱮᱠᱟ ᱦᱩᱭᱩᱜ ᱛᱟᱵᱚᱱᱟ? 2 ᱵᱤᱜᱷᱟᱹ ᱡᱩᱢᱤ ᱟᱹᱠᱷᱨᱤᱧ ᱦᱩᱭ ᱠᱚᱜ ᱠᱟᱱ ᱛᱟᱵᱚᱱᱟ᱾ ᱛᱟᱦᱞᱮ ᱚᱱᱠᱟ ᱛᱮᱦᱚᱸ ᱵᱚᱱ ᱛᱟᱭᱚᱢ ᱜᱮᱭᱟ᱾ ᱦᱮᱸ, ᱯᱟᱨᱢᱤᱥᱚᱱ ᱦᱟᱛᱟᱣ ᱞᱟᱹᱜᱤᱫ ᱛᱮ ᱮᱢᱚᱱ ᱫᱚᱥᱟ ᱵᱮᱱᱟᱜ ᱠᱟᱱᱟ ᱡᱮ ᱵᱟᱨᱭᱟ ᱜᱟᱱ ᱪᱚᱯᱯᱚᱞ ᱫᱚ ᱱᱤᱝᱠᱟ ᱛᱮᱜᱮ ᱠᱷᱚᱭ ᱪᱟᱵᱟᱜᱼᱟ ᱚᱱᱟ ᱯᱟᱨᱢᱤᱥᱚᱱ ᱦᱟᱛᱟᱣ ᱞᱟᱹᱜᱤᱫ ᱛᱮ᱾ ᱱᱤᱭᱟᱹ ᱢᱤᱫᱴᱮᱱ ᱥᱚᱢᱚᱥᱥᱟ ᱠᱟᱱ ᱛᱟᱵᱚᱱᱟ, ᱱᱤᱭᱟᱹ ᱱᱟᱥᱮ ᱵᱚᱱ ᱧᱮᱞ ᱧᱚᱜᱟ᱾ ᱟᱨ ᱛᱤᱦᱤᱧ ᱱᱚᱣᱟ ᱦᱚᱸ ᱢᱤᱫᱴᱮᱱ ᱫᱚᱥᱟ ᱠᱟᱱ ᱛᱟᱵᱚᱱᱟ ᱡᱮ ᱯᱟᱨᱢᱤᱥᱚᱱ ᱵᱟᱝ ᱛᱟᱦᱮᱱ ᱠᱷᱟᱹᱛᱤᱨ ᱛᱮ ᱡᱚᱠᱷᱚᱱ ᱦᱚᱲ ᱴᱷᱮᱱ ᱡᱩᱢᱤ ᱟᱹᱠᱷᱨᱤᱧ ᱵᱚᱱ ᱪᱟᱞᱟᱜ ᱠᱟᱱᱟ, ᱚᱱᱟ ᱡᱩᱢᱤ ᱡᱩᱫᱤ 2 ᱞᱟᱠᱷ ᱴᱟᱠᱟ ᱫᱟᱢᱚᱜ ᱠᱟᱱ ᱠᱷᱟᱡ ᱦᱚᱲᱮ ᱢᱮᱱᱫᱟ 50,000 ᱴᱟᱠᱟ, ᱚᱱᱟ ᱡᱩᱢᱤ ᱫᱟᱢ ᱡᱩᱫᱤ 10 ᱞᱟᱠᱷ ᱴᱟᱠᱟ ᱦᱩᱭᱩᱜ ᱠᱟᱱ ᱠᱷᱟᱡ ᱦᱚᱲᱮ ᱢᱮᱱᱫᱟ 3 ᱞᱟᱠᱷ ᱴᱟᱠᱟ᱾ ᱛᱚ ᱚᱱᱟ ᱡᱟᱭᱜᱟ ᱨᱮ ᱫᱤᱠᱩ ᱡᱚᱠᱷᱚᱱ ᱟᱨ 2 ᱞᱟᱠᱷ ᱴᱟᱠᱟ ᱡᱟᱹᱥᱛᱤ ᱮᱢᱚᱜ ᱠᱟᱱᱟ, 99 ᱵᱚᱪᱷᱚᱨ ᱞᱤᱡ ᱢᱮᱱᱛᱮ ᱦᱟᱛᱟᱣ ᱫᱟ, ᱡᱚᱛᱚ ᱦᱚᱲ ᱵᱚᱱ ᱵᱟᱲᱟᱭᱟ ᱡᱮ ᱦᱮᱸ, ᱞᱮᱱᱰ ᱮᱠᱴ ᱨᱮ ᱚᱞ ᱢᱮᱱᱟᱜᱼᱟ ᱡᱮ 7 ᱵᱚᱪᱷᱚᱨ ᱡᱟᱹᱥᱛᱤ ᱡᱟᱦᱟᱸᱭ ᱞᱤᱡ ᱵᱟᱠᱚ ᱮᱢ ᱫᱟᱲᱮᱭᱟᱠᱚᱣᱟ ᱥᱮ ᱵᱟᱠᱚ ᱦᱚᱥᱛᱟᱱᱛᱚᱨ ᱫᱟᱲᱮᱭᱟᱜᱼᱟ, ᱢᱮᱱᱠᱷᱟᱱ ᱮᱱᱨᱮᱦᱚᱸ ᱠᱚ ᱮᱢᱚᱜ ᱠᱟᱱᱟ᱾ ᱪᱮᱫ ᱪᱮᱫᱟᱜ? ᱟᱭᱟᱜ ᱚᱵᱷᱟᱵ ᱫᱳᱥ ᱛᱮ᱾ ᱛᱟᱛᱮ ᱪᱤᱠᱟᱹᱜ ᱠᱟᱱᱟ? ᱫᱤᱠᱩ ᱵᱟᱨ ᱫᱤᱱ ᱯᱚᱨ ᱚᱱᱟ ᱡᱩᱢᱤ ᱟᱡ ᱴᱷᱮᱱ ᱨᱩᱣᱟᱹᱲ ᱡᱚᱝᱚᱜ ᱠᱟᱱᱟ, ᱥᱮ ᱜᱮᱫ ᱡᱚᱝᱚᱜ ᱠᱟᱱᱟ, ᱥᱮ ᱟᱵᱚ ᱠᱚᱨᱮᱱ ᱦᱚᱲ ᱦᱚᱸ ᱚᱱᱟ ᱡᱩᱢᱤ ᱵᱟᱠᱚ ᱨᱩᱣᱟᱹᱲ ᱡᱚᱝᱚᱜ ᱠᱟᱱᱟ, ᱵᱚᱝᱥᱚ ᱯᱚᱨᱚᱢᱯᱚᱨᱟᱭ ᱰᱟᱴᱟᱜ ᱠᱟᱱᱟ ᱛᱟᱭᱱᱚᱢ ᱛᱮ ᱚᱱᱟ ᱡᱟᱭᱜᱟ᱾ ᱱᱤᱭᱟᱹ ᱢᱤᱫᱴᱮᱱ ᱵᱚᱱ ᱧᱮᱞᱟ ᱡᱮ ᱞᱮᱱᱰ ᱮᱠᱴ ᱨᱮ ᱥᱮ ᱯᱚᱨᱤᱵᱚᱨᱛᱚᱱ ᱥᱮ ᱚᱱᱟ ᱪᱤᱠᱟᱹᱛᱮ ᱡᱩᱛᱩᱜᱼᱟ, ᱚᱱᱟ ᱵᱚᱱ ᱧᱮᱞ ᱧᱚᱜᱟ᱾ ᱟᱨ ID, ᱱᱤᱭᱟᱹ ᱡᱟᱦᱟᱸ ᱟᱵᱚ ᱢᱚᱦᱚᱞ ᱨᱮ ᱡᱟᱦᱟᱸ ᱢᱮᱱᱟᱜ ᱵᱚᱱᱟ, ᱢᱤᱫᱴᱮᱡ ID system ᱫᱚᱦᱚ ᱞᱮᱠᱷᱟᱱ ᱟᱹᱰᱤ ᱱᱟᱯᱟᱭᱚᱜᱼᱟ᱾ ᱛᱟᱛᱮ ᱵᱩᱡᱷᱟᱹᱜᱼᱟ ᱯᱚᱨᱤᱪᱤᱛᱤ ᱞᱟᱹᱜᱤᱫ ᱥᱮ ᱪᱟᱞᱟᱣ ᱦᱤᱡᱩᱜ ᱥᱮ ᱡᱟᱦᱟᱸ ᱥᱮᱫ, ᱡᱟᱛᱮ ᱠᱚᱨᱮ ᱡᱟᱦᱟᱸ ᱯᱷᱮᱥᱤᱞᱤᱴᱤ ᱧᱟᱢ ᱥᱮ ᱥᱚᱨᱠᱟᱨ ᱴᱷᱮᱱ ᱡᱟᱦᱟᱱᱟᱜ ᱫᱟᱹᱵᱤ ᱫᱟᱣᱟ ᱫᱚᱦᱚ ᱥᱚᱢᱚᱭ ᱡᱮ ᱱᱩᱠᱩ ᱫᱚ ᱡᱟᱦᱟᱸ ᱯᱚᱫ ᱨᱮ ᱢᱮᱱᱟᱜ ᱠᱚᱣᱟ ᱥᱮ ᱡᱟᱦᱟᱸ ᱞᱮᱠᱟ, ᱡᱮᱢᱚᱱ ᱥᱮᱫᱟᱭ ᱵᱚᱱ ᱧᱮᱞ ᱞᱮᱠᱷᱟᱱ 1969 ᱞᱟᱦᱟᱨᱮ ᱥᱮ 1947 ᱞᱟᱦᱟ ᱨᱮᱦᱚᱸ ᱥᱮ 1937, 35 ᱨᱮᱦᱚᱸ ᱧᱮᱞ ᱠᱟᱱᱟ ᱢᱤᱫᱴᱮᱱ ᱢᱟᱹᱡᱷᱤ ᱯᱟᱨᱜᱟᱱᱟ ᱢᱚᱦᱚᱞ ᱥᱮ ᱢᱟᱹᱡᱷᱤ ᱥᱤᱥᱴᱮᱢ ᱡᱟᱦᱟᱸ ᱯᱟᱨᱜᱟᱱᱟ ᱵᱮᱵᱚᱥᱛᱷᱟ ᱛᱟᱦᱮᱸ ᱠᱟᱱᱟ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱵᱟᱱᱟᱨ ᱴᱷᱮᱱ ᱢᱤᱫᱴᱮᱱ ᱞᱤᱥᱴ ᱛᱟᱦᱮᱸ ᱠᱟᱱᱟ ᱥᱮ ᱯᱨᱚᱛᱤᱴᱤ BCW ᱨᱮ ᱥᱮ ᱯᱨᱚᱥᱟᱥᱚᱱ ᱴᱷᱮᱱ ᱞᱤᱥᱴ ᱛᱟᱦᱮᱸ ᱠᱟᱱᱟ᱾ ᱚᱱᱟ ᱵᱤᱥᱮᱥ ᱛᱮ ᱩᱱᱠᱩ ᱠᱚ ᱠᱟᱹᱢᱤᱭᱮᱫ ᱠᱟᱱ ᱛᱟᱦᱮᱱᱟ᱾ ᱱᱤᱭᱟᱹ ᱡᱩᱫᱤ ᱵᱮᱵᱚᱥᱛᱷᱟ ᱦᱩᱭ ᱞᱮᱱᱠᱷᱟᱱ ᱟᱹᱰᱤ ᱱᱟᱯᱟᱭ, ᱡᱟᱛᱮ ᱠᱚᱨᱮ ᱡᱟᱦᱟᱸ ᱛᱤᱥ ᱜᱮ ᱯᱨᱚᱥᱟᱥᱚᱱ ᱴᱷᱮᱱ ᱪᱟᱞᱟᱣ ᱦᱩᱭᱩᱜ ᱥᱮ ᱡᱟᱦᱟᱱᱟᱜ ᱫᱟᱹᱵᱤ ᱫᱟᱵᱟ ᱫᱚᱦᱚᱭ, ᱡᱟᱛᱮ ᱩᱱᱠᱩ ᱠᱚ ᱵᱩᱡᱷᱟᱹᱣ ᱧᱟᱢ ᱡᱮ ᱦᱮᱸ, ᱱᱩᱠᱩ ᱱᱤᱛᱚᱜ ᱢᱮᱱᱟᱜ ᱠᱚᱣᱟ ᱡᱮ ᱢᱟᱹᱡᱷᱤ ᱵᱮᱵᱚᱥᱛᱷᱟ ᱨᱮ ᱱᱤᱛ ᱦᱚᱸ ᱯᱟᱨᱜᱟᱱᱟ ᱵᱮᱵᱚᱥᱛᱷᱟ ᱡᱤᱣᱮᱫ ᱢᱮᱱᱟᱜᱼᱟ, ᱚᱱᱟ ᱡᱮᱱᱚ ᱞᱟᱹᱜᱩ ᱦᱩᱭᱩᱜ ᱢᱟ ᱟᱨ ᱵᱮᱵᱚᱥᱛᱷᱟ ᱦᱩᱭᱩᱜ ᱢᱟ᱾ ᱢᱟ ᱢᱮᱱᱠᱷᱟᱱ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱱᱤᱭᱟᱹ ᱨᱮᱜᱮᱧ ᱢᱩᱪᱟᱹᱫ ᱮᱫ ᱛᱟᱵᱚᱱᱟ᱾ ᱛᱚᱵᱮ ᱱᱤᱭᱟᱹ ᱜᱤᱧ ᱢᱮᱱᱟ ᱟᱨ ᱢᱤᱫ ᱫᱷᱟᱣ ᱫᱚᱦᱲᱟ ᱛᱮ, ᱡᱮ ᱡᱟᱦᱟᱸ ᱜᱮ ᱠᱟᱛᱷᱟ ᱠᱚ ᱢᱮᱱ ᱦᱩᱭ ᱠᱟᱱ, ᱱᱚᱣᱟ ᱠᱚ ᱡᱤᱱᱤᱥ ᱱᱟᱥᱮ ᱵᱚᱱ ᱜᱩᱱᱟᱹᱱ ᱪᱤᱱᱛᱟᱹᱭᱟ ᱟᱨ ᱛᱟᱭᱱᱚᱢ ᱫᱟᱨᱟᱢ ᱡᱮᱱᱚ ᱟᱨᱦᱚᱸ ᱱᱤᱭᱟᱹ ᱠᱷᱚᱱ ᱱᱟᱯᱟᱭ ᱡᱟᱦᱟᱱᱟᱜ ᱠᱟᱹᱢᱤ ᱦᱚᱨᱟ ᱵᱚᱱ ᱞᱟᱦᱟ ᱫᱟᱲᱮᱭᱟᱜ, ᱱᱚᱣᱟ ᱵᱚᱱ ᱠᱩᱨᱩᱢᱩᱴᱩᱭᱟ᱾ ᱢᱟ ᱢᱮᱱ, ᱱᱤᱭᱟᱹ ᱢᱮᱱ ᱠᱟᱛᱮ ᱜᱮᱧ ᱢᱩᱪᱟᱹᱫ ᱮᱫ ᱛᱟᱵᱚᱱᱟ᱾ ᱟᱭᱢᱟ ᱥᱟᱨᱦᱟᱣ ᱡᱚᱛᱚ ᱠᱚᱜᱮ᱾